ᱥᱟᱹᱜᱩᱱ ᱡᱚᱦᱟᱨ, ᱤᱧ ᱨᱚᱢᱮᱥ ᱥᱚᱨᱮᱱ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱟᱹᱰᱤ ᱨᱟᱹᱥᱠᱟᱹ ᱨᱮ ᱢᱤᱱᱟᱹᱧᱟ, ᱪᱮᱫᱟᱜ ᱪᱮ ᱟᱵᱚ ᱥᱴᱩᱰᱤᱭᱳ ᱛᱮ ᱵᱟ ᱟᱵᱚᱣᱟᱜ ᱱᱤᱭᱩᱡᱽ ᱛᱮ ᱛᱮᱦᱮᱧ ᱱᱮᱣᱛᱟ ᱯᱮᱲᱟ ᱢᱤᱫ ᱦᱚᱲ ᱦᱮᱡ ᱟᱠᱟᱱᱟ, ᱡᱟᱦᱟᱸᱭ ᱫᱚ ᱵᱟᱰᱟᱭ ᱜᱮᱭᱟ ᱟᱵᱚ ᱥᱟᱶᱛᱟ ᱥᱩᱥᱟᱹᱨᱤᱭᱟᱹ, ᱭᱟ ᱛᱚ ᱤᱭᱩᱴᱩᱵᱽ ᱨᱮ ᱟᱡ ᱟᱹᱰᱤᱜᱟᱱ ᱯᱷᱚᱞᱳᱣᱟᱨ ᱢᱮᱱᱟᱜ ᱠᱚᱣᱟ, ᱥᱟᱶᱛᱟ ᱥᱩᱥᱟᱹᱨᱤᱭᱟᱹ ᱟᱨ ᱥᱟᱶᱛᱮ ᱟᱥᱮᱠᱟ ᱨᱤᱱ ᱠᱚᱨᱢᱚᱠᱚᱨᱛᱟ ᱦᱚᱸ, ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ᱾ ᱛᱚ ᱤᱧ ᱥᱩᱱᱫᱚᱨ ᱢᱳᱦᱚᱱ ᱵᱟᱹᱵᱩ, ᱟᱞᱮᱭᱟᱜ ᱪᱮᱱᱮᱞ ᱨᱮ ᱟᱹᱵᱤᱱ ᱟᱹᱰᱤ ᱟᱹᱰᱤ ᱥᱣᱟᱜᱚᱛ᱾ ᱡᱚᱦᱟᱨ, ᱡᱚᱦᱟᱨ ᱜᱮ ᱟᱹᱵᱤᱱ ᱦᱚᱸ᱾ ᱛᱚ ᱟᱹᱵᱤᱱ ᱛᱤᱱᱟᱹᱜ ᱜᱟᱱ ᱟᱹᱞᱤᱧ, ᱢᱟᱱᱮ ᱱᱤᱛᱚᱜ ᱡᱟᱦᱟᱸ ᱟᱵᱚ ᱪᱟᱹᱞᱩ ᱟᱠᱟᱱᱟ ᱥᱟᱨᱱᱟ ᱫᱷᱚᱨᱚᱢ ᱠᱳᱰ ᱞᱟᱹᱜᱤᱫ ᱟᱱᱫᱳᱞᱚᱱ, ᱛᱚ ᱱᱚᱣᱟ ᱟᱱᱫᱳᱞᱚᱱ ᱧᱮᱞᱚᱜ ᱠᱟᱱᱟ ᱛᱚ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱥᱚᱝᱜᱚᱴᱷᱚᱱ ᱟᱞᱟᱜᱽ ᱟᱞᱟᱜᱽ ᱠᱚ ᱟᱱᱫᱳᱞᱚᱱᱮᱜᱼᱟ᱾ ᱛᱚ ᱪᱮᱫᱟᱜ ᱱᱚᱣᱟ ᱟᱞᱟᱜᱽ ᱟᱞᱟᱜᱽ? ᱱᱚᱣᱟ ᱟᱵᱚᱣᱟᱜ ᱫᱟᱹᱵᱤ ᱢᱟ ᱢᱤᱫᱴᱮᱡ ᱜᱮ ᱦᱩᱭᱩᱜ ᱠᱟᱱᱟ, ᱛᱚ ᱟᱵᱚ ᱫᱷᱚᱨᱚᱢ ᱠᱳᱰ ᱞᱟᱹᱜᱤᱫ, ᱥᱟᱨᱱᱟ ᱫᱷᱚᱨᱚᱢ ᱠᱳᱰ ᱞᱟᱹᱜᱤᱫ᱾ ᱡᱷᱟᱲᱠᱷᱚᱸᱰ ᱥᱮᱫ ᱨᱮᱠᱚ ᱟᱱᱫᱳᱞᱚᱱᱮᱜᱼᱟ ᱵᱚᱱᱫᱷᱚᱱ ᱛᱤᱜᱟ, ᱡᱟᱦᱟᱸᱭ ᱫᱷᱚᱨᱚᱢ ᱜᱩᱨᱩ ᱠᱚ ᱢᱮᱛᱟᱭ ᱠᱟᱱᱟ᱾ ᱥᱟᱞᱠᱷᱟᱱ ᱢᱩᱨᱢᱩ ᱟᱡ ᱜᱳᱥᱴᱤ ᱢᱤᱫᱴᱮᱡ ᱢᱮᱱᱟᱜ ᱠᱚᱣᱟ, ᱩᱱᱠᱩ ᱠᱚ ᱟᱱᱫᱳᱞᱚᱱᱮᱜᱼᱟ᱾ ᱟᱵᱚ ᱱᱚᱛᱮ ᱨᱮ ᱟᱵᱚ ᱟᱞᱟᱜᱽ ᱵᱚ ᱟᱱᱫᱳᱞᱚᱱᱮᱜᱼᱟ᱾ ᱱᱚᱜᱼᱚᱭ ᱦᱤᱡᱩᱜ ᱠᱟᱱ ᱫᱤᱱ ᱨᱮ ᱥᱟᱞᱠᱷᱟᱱ ᱢᱩᱨᱢᱩ 31 ᱛᱟᱹᱨᱤᱠᱷ ᱵᱚᱱᱫᱷ ᱮ ᱜᱷᱳᱥᱚᱱᱟ ᱟᱠᱟᱫᱼᱟ᱾ ᱟᱨ ᱱᱚᱜᱼᱚᱭ ᱟᱵᱚ ᱵᱟ ᱟᱯᱮ ᱟᱥᱮᱠᱟ ᱯᱟᱦᱴᱟ ᱥᱮᱫ ᱠᱷᱚᱱ ᱢᱚᱭᱩᱨᱵᱷᱚᱸᱡᱽ ᱵᱚᱱᱫᱷ ᱦᱚᱞᱟ ᱦᱩᱭ ᱞᱮᱱᱟ᱾ ᱟᱨ ᱦᱤᱡᱩᱜ ᱠᱟᱱ ᱥᱚᱢᱚᱭ ᱨᱮ ᱵᱚᱱᱫᱷᱚᱱ ᱛᱤᱜᱟ ᱦᱚᱸᱭ ᱫᱟᱹᱵᱤ ᱟᱠᱟᱫᱼᱟ, ᱛᱚ ᱟᱡ ᱢᱟᱨᱟᱝ ᱢᱟᱨᱟᱝ ᱨᱟᱞᱤ ᱚᱰᱚᱠᱟᱭ ᱢᱮᱱᱛᱮ ᱟᱡ ᱮ ᱟᱦᱣᱟᱱ ᱟᱠᱟᱫᱼᱟ᱾ ᱛᱚ ᱥᱩᱱᱫᱚᱨ ᱢᱳᱦᱚᱱ ᱜᱚᱢᱠᱮ, ᱱᱚᱣᱟ ᱞᱟᱹᱭ ᱵᱤᱱ ᱫᱚ, ᱟᱵᱚ ᱟᱞᱟᱜᱽ ᱟᱞᱟᱜᱽ ᱪᱮᱫᱟᱜ? ᱟᱵᱚ ᱢᱤᱫᱴᱮᱡ ᱜᱮᱵᱚ ᱫᱟᱹᱵᱤᱭᱮᱜᱼᱟ, ᱠᱤᱱᱛᱩ ᱞᱮᱠᱤᱱ ᱟᱞᱟᱜᱽ ᱟᱞᱟᱜᱽ ᱪᱮᱫᱟᱜ? ᱢᱤᱫᱴᱮᱡ ᱢᱟᱪᱟ ᱞᱟᱛᱟᱨ ᱛᱮ ᱵᱟ ᱢᱤᱫᱴᱮᱡ ᱪᱟᱛᱚᱢ ᱞᱟᱛᱟᱨ ᱛᱮ ᱟᱵᱚ ᱪᱮᱫᱟᱜ ᱵᱟᱵᱚ ᱦᱮᱡ ᱫᱟᱲᱮᱭᱟᱜᱼᱟ? ᱥᱟᱨᱦᱟᱣ ᱜᱮ, ᱟᱹᱵᱤᱱᱟᱜ ᱠᱩᱠᱞᱤ ᱦᱚᱸ ᱱᱟᱯᱟᱭᱟᱱ ᱜᱮᱭᱟ, ᱵᱩᱜᱤᱭᱟᱱ ᱜᱮᱭᱟ᱾ ᱥᱟᱹᱨᱤ ᱢᱟ ᱥᱟᱹᱨᱤ ᱜᱮ, ᱱᱚᱜᱼᱚᱭ ᱡᱟᱣ ᱠᱷᱚᱱ ᱜᱮ ᱟᱵᱚ ᱡᱟᱦᱟᱱᱟᱜ ᱜᱮᱵᱚᱱ ᱫᱟᱹᱵᱤᱭᱮᱫ ᱟᱨ ᱵᱟᱝᱠᱷᱟᱱ ᱵᱚᱱ ᱦᱩᱞᱮᱫ, ᱥᱚᱨᱠᱟᱨ ᱛᱩᱞᱩᱡ ᱨᱮ ᱟᱵᱚᱣᱟᱜ ᱛᱮᱛᱟᱝ ᱢᱟᱨᱛᱚᱠ ᱞᱟᱹᱜᱤᱫ ᱟᱨ ᱵᱟᱝᱠᱷᱟᱱ ᱟᱵᱚᱣᱟᱜ ᱫᱟᱹᱵᱤ ᱦᱟᱥᱚᱞ ᱞᱟᱹᱜᱤᱫ ᱟᱯᱟᱱ ᱟᱹᱯᱤᱱ ᱜᱳᱥᱴᱷᱤ ᱟᱨ ᱵᱟᱝᱠᱷᱟᱱ ᱟᱯᱟᱱ ᱟᱹᱯᱤᱱ ᱜᱟᱶᱛᱟ ᱠᱷᱚᱱ ᱵᱚᱱ ᱪᱷᱩᱴᱟᱹᱜ ᱠᱟᱱᱟ, ᱚᱱᱟ ᱢᱟ ᱥᱟᱹᱨᱤ ᱠᱟᱛᱷᱟ ᱜᱮ᱾ ᱛᱚ ᱱᱤᱛᱚᱜ ᱱᱚᱜᱼᱚᱭ ᱥᱟᱹᱨᱫᱤ ᱫᱷᱚᱨᱚᱢ ᱠᱳᱰ ᱞᱟᱹᱜᱤᱫ ᱧᱮᱞᱚᱜᱚᱜ ᱠᱟᱱ, ᱱᱚᱣᱟ ᱦᱚᱸᱵᱚᱱ ᱪᱷᱩᱴᱟᱹᱣ ᱟᱠᱟᱱᱟ᱾ ᱟᱥᱮᱠᱟ ᱥᱟᱶ ᱨᱮᱫᱚ ᱢᱮᱱᱟᱜ ᱟᱠᱟᱫ ᱠᱚᱣᱟ ᱟᱭᱢᱟ ᱟᱹᱫᱤᱵᱟᱹᱥᱤ ᱜᱟᱶᱛᱟ ᱨᱤᱱ ᱦᱚᱲ ᱠᱚ, ᱟᱨ ᱚᱱᱟ ᱥᱟᱶᱛᱮ ᱥᱟᱞᱠᱷᱟᱱ ᱢᱩᱨᱢᱩ ᱜᱚᱢᱠᱮ ᱛᱤᱠᱤᱱ ᱦᱚᱸ, ᱚᱱᱟ ᱥᱟᱶᱛᱮ ᱟᱨᱦᱚᱸ ᱪᱮᱫ ᱠᱩᱢᱩᱴ ᱠᱚ ᱪᱚᱝ ᱩᱱᱟᱹᱜ ᱜᱟᱱ ᱦᱚᱸ ᱵᱟᱵᱚᱱ ᱵᱟᱲᱟᱭᱟ᱾ ᱤᱠᱷᱟᱹᱱ ᱱᱚᱣᱟ ᱵᱟᱲᱟᱭ ᱛᱟᱦᱮᱱ ᱫᱚᱨᱠᱟᱨ ᱠᱟᱱᱟ, ᱟᱵᱚ ᱱᱚᱣᱟ ᱳᱰᱤᱥᱟ ᱟᱥᱮᱠᱟ ᱫᱚ ᱡᱟᱦᱟᱸ ᱦᱩᱞ ᱮ ᱪᱟᱹᱞᱩ ᱟᱠᱟᱫᱼᱟ, ᱥᱟᱨᱱᱟ ᱫᱷᱚᱨᱚᱢ ᱠᱳᱰ ᱞᱟᱹᱜᱤᱫ, ᱱᱩᱭ ᱥᱟᱶᱛᱮ ᱡᱟᱦᱟᱸ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱱᱚᱣᱟ ᱠᱷᱟᱹᱛᱤᱨ ᱱᱩᱭ ᱫᱚ ᱣᱤᱫᱟᱣᱩᱴ ᱥᱣᱟᱨᱛᱷᱚ ᱠᱷᱟᱹᱛᱤᱨ ᱱᱚᱣᱟ ᱫᱚᱭ ᱪᱟᱹᱞᱩ ᱟᱠᱟᱫ᱾ ᱥᱣᱟᱨᱛᱷᱚ ᱫᱚ ᱚᱠᱟ ᱞᱮᱠᱟ? ᱮᱴᱟᱜ ᱥᱚᱝᱜᱚᱴᱷᱚᱱ ᱠᱚᱫᱚ ᱱᱚᱣᱟ ᱫᱷᱚᱨᱚᱢ ᱠᱳᱰ ᱟᱱᱫᱳᱞᱚᱱ ᱠᱚ ᱪᱟᱹᱞᱩ ᱟᱠᱟᱫ ᱨᱮᱦᱚᱸ, ᱤᱠᱷᱟᱹᱱ ᱟᱠᱚᱣᱟᱜ ᱞᱚᱠᱠᱷᱚ ᱟᱨ ᱵᱟᱝ ᱡᱚᱥ ᱛᱟᱠᱚ ᱫᱚ ᱟᱨ ᱢᱤᱫᱴᱟᱝ ᱢᱮᱱᱟᱜᱼᱟ, ᱚᱱᱟ ᱫᱚ ᱡᱟᱦᱟᱸ ᱵᱚᱱ ᱢᱮᱛᱟᱜ ᱠᱟᱱᱟ ᱨᱟᱡᱽᱱᱤᱛᱤ᱾ ᱨᱟᱡᱽᱱᱤᱛᱤ ᱛᱟᱠᱚ ᱢᱮᱱᱟᱜᱼᱟ, ᱫᱟᱨᱟᱭ ᱱᱟᱝ ᱨᱮ ᱟᱠᱚ ᱠᱚ ᱦᱟᱭᱞᱟᱭᱤᱴᱚᱜᱼᱟ, ᱚᱱᱟ ᱟᱱᱫᱳᱞᱚᱱ ᱦᱚᱛᱮ ᱛᱮ ᱟᱠᱚᱣᱟᱜ ᱯᱟᱨᱴᱤ ᱠᱚ ᱯᱨᱚᱢᱳᱴᱮᱜᱼᱟ᱾ ᱩᱱᱠᱩ ᱫᱚ ᱚᱱᱟ ᱠᱷᱟᱹᱛᱤᱨ ᱚᱱᱠᱟ ᱫᱚ, ᱚᱱᱟ ᱠᱷᱟᱹᱛᱤᱨ ᱩᱱᱠᱩ ᱛᱩᱞᱩᱡ ᱫᱚ ᱮᱴᱟᱜ ᱠᱚ ᱵᱟᱝ ᱠᱚ ᱢᱮᱥᱟᱜ ᱠᱟᱱᱟ᱾ ᱤᱠᱷᱟᱹᱱ ᱟᱥᱮᱠᱟ ᱨᱮᱫᱚ ᱚᱠᱚᱭ ᱡᱮᱮᱢᱮᱢ ᱨᱮ ᱠᱟᱹᱢᱤ ᱠᱟᱱᱟᱭ, ᱩᱱᱤ ᱦᱚᱸᱭ ᱢᱮᱥᱟᱜ ᱠᱟᱱᱟ ᱟᱱᱫᱳᱞᱚᱱ ᱨᱮ᱾ ᱟᱨ ᱱᱚᱣᱟ ᱟᱥᱮᱠᱟ ᱦᱟᱜ ᱟᱱᱫᱳᱞᱚᱱ ᱨᱮᱫᱚ ᱵᱤᱡᱮᱰᱤ, ᱵᱤᱡᱮᱯᱤ, ᱡᱮᱮᱢᱮᱢ, ᱠᱚᱝᱜᱨᱮᱥ, ᱟᱨᱦᱚᱸ ᱠᱚᱢᱭᱩᱱᱤᱥᱴ, ᱮᱢᱟᱱ ᱛᱮᱢᱟᱱ ᱡᱟᱦᱟᱸ ᱯᱟᱨᱴᱤ ᱨᱮᱱ ᱜᱮ ᱢᱮᱱᱟᱜ ᱟᱠᱟᱫ ᱠᱚ, ᱡᱚᱛᱚ ᱯᱟᱨᱴᱤ ᱨᱮᱱ ᱠᱚ ᱫᱟᱹᱲ ᱢᱮᱥᱟᱜ ᱠᱟᱱᱟ ᱟᱨ ᱟᱥᱮᱠᱟ ᱥᱟᱞᱟᱜ ᱠᱚ ᱥᱚᱝᱜᱨᱟᱢᱮᱜᱼᱟ ᱟᱨ ᱠᱚ ᱢᱤᱫᱚᱜ ᱠᱟᱱᱟ᱾ ᱱᱚᱜᱼᱚᱭ ᱥᱳᱥᱟᱞ ᱢᱤᱰᱤᱭᱟ ᱠᱚᱨᱮ ᱯᱮ ᱧᱮᱞᱮᱫ ᱜᱮᱭᱟ, ᱡᱚᱛᱚ ᱜᱮ ᱥᱟᱹᱢᱤᱞ ᱢᱮᱱᱟᱜ ᱟᱠᱟᱫ ᱠᱚᱣᱟ᱾ ᱤᱠᱷᱟᱹᱱ ᱟᱥᱮᱠᱟ ᱨᱮᱫᱚ ᱯᱟᱨᱴᱤ ᱨᱮᱭᱟᱜ ᱡᱷᱟᱱᱰᱟ ᱫᱚ ᱵᱟᱭ ᱩᱰᱟᱹᱣᱟ, ᱪᱮ ᱚᱠᱚᱭ ᱯᱟᱨᱴᱤ ᱦᱚᱸ ᱵᱟᱭ ᱥᱟᱯᱳᱨᱴᱮᱜᱼᱟ᱾ ᱚᱱᱟ ᱠᱷᱟᱹᱛᱤᱨ ᱛᱮ ᱟᱥᱮᱠᱟ ᱨᱮᱫᱚ ᱡᱚᱛᱚ ᱠᱚ ᱢᱮᱥᱟᱜ ᱠᱟᱱᱟ᱾ ᱟᱨ ᱟᱥᱮᱠᱟ ᱨᱮᱫᱚ ᱜᱩᱨᱩ ᱜᱚᱢᱠᱮᱭᱟᱜ ᱛᱚᱦᱚᱨ, ᱜᱩᱨᱩ ᱜᱚᱢᱠᱮᱭᱟᱜ ᱰᱟᱦᱟᱨ, ᱜᱩᱨᱩ ᱜᱚᱢᱠᱮᱭᱟᱜ ᱟᱭᱰᱤᱭᱳᱞᱚᱡᱤ ᱛᱮ ᱛᱟᱲᱟᱢ ᱦᱩᱭᱩᱜ ᱠᱟᱱᱟ᱾ ᱟᱨ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱫᱚ ᱟᱡᱟᱜ ᱟᱭᱰᱤᱭᱳᱞᱚᱡᱤ, ᱯᱟᱨᱥᱚᱱᱟᱞ ᱟᱭᱰᱤᱭᱳᱞᱚᱡᱤ ᱛᱟᱭ᱾ ᱤᱠᱷᱟᱹᱱ ᱵᱚᱱᱫᱷᱚᱱ ᱛᱤᱜᱟ ᱡᱟᱦᱟᱸᱭ ᱫᱷᱚᱨᱚᱢ ᱜᱩᱨᱩ ᱢᱮᱱᱛᱮ ᱠᱚ ᱢᱮᱛᱟᱭ ᱠᱟᱱᱟ, ᱱᱩᱭ ᱥᱟᱞᱟᱜ ᱢᱟ ᱟᱵᱚ ᱢᱤᱫᱴᱤᱡ ᱢᱟᱪᱟ ᱞᱟᱛᱟᱨ ᱛᱮᱵᱚ ᱦᱮᱡ ᱫᱟᱲᱮᱭᱟᱜ ᱜᱮᱭᱟ᱾ ᱦᱮᱡ ᱫᱟᱲᱮᱭᱟᱜᱼᱟ ᱵᱚᱱ ᱵᱤᱪᱟᱹᱨ ᱢᱤᱫᱚᱜ ᱠᱷᱟᱱ᱾ ᱤᱠᱷᱟᱹᱱ ᱟᱡ ᱫᱚ ᱡᱮ ᱚᱱᱮ ᱵᱤᱠᱟᱹᱜ ᱠᱟᱱᱟᱭ, ᱤᱧ ᱫᱚ ᱫᱷᱚᱨᱚᱢ ᱜᱩᱨᱩ ᱠᱟᱹᱱᱟᱹᱧ, ᱛᱚ ᱟᱡ ᱛᱮᱫ ᱛᱮ ᱢᱮᱱ ᱟᱠᱟᱱᱟᱭ ᱪᱮ ᱵᱟᱝ, ᱚᱱᱟ ᱱᱟᱦᱟᱜ ᱤᱧ ᱩᱱᱟᱹᱜ ᱵᱟᱹᱧ ᱨᱚᱲ ᱩᱨᱤᱡ ᱫᱟᱲᱮᱭᱟᱜ ᱠᱟᱱᱟ᱾ ᱡᱚᱠᱷᱚᱱ ᱫᱷᱚᱨᱚᱢ ᱜᱩᱨᱩ ᱢᱮᱱᱛᱮ ᱠᱚ ᱢᱮᱛᱟᱭ ᱠᱟᱱᱟ, ᱩᱱᱤ ᱚᱠᱟ ᱞᱮᱠᱟᱨᱮ ᱫᱷᱚᱨᱚᱢ ᱜᱩᱨᱩ ᱦᱩᱭ ᱫᱟᱲᱮᱭᱟᱜᱼᱟ? ᱫᱷᱚᱨᱚᱢ ᱜᱩᱨᱩ ᱫᱚᱠᱚ ᱚᱠᱟ ᱞᱮᱠᱟᱱᱟ? ᱚᱱᱟ ᱦᱚᱸ ᱢᱤᱫᱴᱟᱝ ᱚᱱᱟ ᱨᱮᱭᱟᱜ ᱵᱷᱮᱫ ᱢᱮᱱᱟᱜᱼᱟ, ᱚᱱᱟ ᱨᱮᱭᱟᱜ ᱠᱟᱛᱷᱟ ᱦᱚᱸ ᱵᱤᱥᱛᱨᱤᱛ ᱫᱚᱨᱠᱟᱨᱚᱜᱼᱟ᱾ ᱫᱷᱚᱨᱚᱢ ᱜᱩᱨᱩ ᱚᱠᱚᱭ ᱵᱚᱱ ᱢᱮᱛᱟᱭᱟ? ᱫᱷᱚᱨᱚᱢ ᱜᱩᱨᱩ ᱚᱠᱚᱭ ᱵᱚᱱ ᱢᱮᱛᱟᱭᱟ? ᱚᱱᱟ ᱡᱩᱫᱤ ᱟᱵᱚᱣᱟᱜ ᱱᱚᱣᱟ ᱥᱟᱨᱱᱟ ᱫᱷᱚᱨᱚᱢ ᱱᱤᱛᱚᱜᱟᱜ ᱠᱟᱱᱟ, ᱱᱤᱛ ᱠᱚ ᱵᱟᱹᱭ ᱟᱠᱟᱫ, ᱵᱟᱠᱷᱟᱱ ᱟᱡ ᱮ ᱵᱮᱱᱟᱣ ᱟᱠᱟᱫ, ᱮᱱᱠᱷᱟᱱ ᱟᱡ ᱵᱚᱱ ᱢᱮᱱ ᱫᱟᱲᱮᱭᱟᱜᱼᱟ ᱫᱷᱚᱨᱚᱢ ᱜᱩᱨᱩ᱾ ᱟᱵᱚ ᱟᱥᱮᱠᱟ ᱫᱚ ᱵᱟᱭ ᱢᱮᱱᱮᱜᱼᱟ, ᱤᱧ ᱫᱷᱚᱨᱚᱢ ᱜᱩᱨᱩ, ᱦᱟᱹᱱᱤ ᱫᱷᱚᱨᱚᱢ ᱜᱩᱨᱩ, ᱚᱱᱟ ᱚᱠᱚᱭ ᱢᱮᱱᱟ? ᱩᱱᱤ ᱫᱚ ᱢᱤᱫᱴᱟᱝ ᱜᱮ ᱢᱮᱱᱟᱭ, ᱜᱩᱨᱩ ᱜᱚᱢᱠᱮ ᱥᱟᱨᱱᱟ ᱫᱷᱚᱨᱚᱢ ᱨᱮᱭᱟᱜ ᱫᱷᱚᱨᱚᱢ ᱯᱩᱛᱷᱤ ᱵᱮᱱᱟᱣ ᱟᱠᱟᱫᱼᱟᱭ᱾ ᱜᱩᱨᱩ ᱜᱚᱢᱠᱮ ᱫᱷᱚᱨᱚᱢ ᱨᱮᱭᱟᱜ ᱵᱩᱜᱤ ᱵᱟᱹᱲᱤᱡ ᱩᱯᱚᱫᱮᱥ ᱟᱨ ᱵᱟᱝᱠᱷᱟᱱ ᱛᱷᱩᱢᱟᱞᱟᱭᱟ ᱵᱟᱠᱷᱟᱱ ᱫᱷᱮᱭᱟᱱᱟᱱ ᱞᱟᱹᱜᱤᱫ ᱟᱡ ᱟᱹᱰᱤᱜᱟᱱᱮ ᱚᱞ ᱟᱠᱟᱫᱼᱟ, ᱩᱱᱤᱜᱮ ᱫᱷᱚᱨᱚᱢ ᱜᱩᱨᱩ ᱫᱚᱵᱚᱱ ᱢᱮᱱ ᱫᱟᱲᱮᱭᱟᱭ ᱠᱟᱱᱟ᱾ ᱟᱨ ᱩᱱᱤ ᱫᱚ ᱫᱷᱚᱨᱚᱢ ᱜᱩᱨᱩ ᱪᱮᱠᱟᱭ ᱦᱩᱭ ᱫᱟᱲᱮᱭᱟᱜᱼᱟ? ᱵᱟᱭ ᱦᱩᱭ ᱫᱟᱲᱮᱭᱟᱜᱼᱟ, ᱟᱹᱞᱤᱧᱟᱜ ᱩᱭᱦᱟᱹᱨ ᱛᱮᱫᱚ᱾ ᱵᱚᱱᱫᱷᱚᱱ ᱛᱤᱜᱟ ᱡᱟᱦᱟᱸ ᱟᱦ্ᱵᱟᱱ ᱟᱠᱟᱫ ᱫᱚ ᱢᱟᱨᱪ ᱨᱮ, ᱟᱡ ᱮ ᱫᱟᱹᱵᱤ ᱟᱠᱟᱫ ᱫᱚ ᱟᱞᱟᱜᱽ ᱟᱞᱟᱜᱽ ᱫᱮᱥᱚ ᱠᱷᱚᱱ ᱦᱚᱸ ᱥᱟᱨᱱᱟ ᱫᱷᱚᱨᱚᱢ ᱦᱚᱲ ᱠᱚᱠᱚ ᱦᱤᱡᱩᱜ ᱠᱟᱱᱟ᱾ ᱟᱡ ᱡᱷᱟᱲᱠᱷᱚᱸᱰ ᱨᱮ ᱡᱟᱦᱟᱸ ᱯᱨᱳᱜᱨᱟᱢ ᱮ ᱫᱚᱦᱚ ᱟᱠᱟᱫ, ᱛᱚ ᱚᱱᱟ ᱯᱨᱳᱜᱨᱟᱢ ᱫᱚ ᱟᱯᱮ ᱯᱟᱦᱴᱟ ᱥᱮᱫ ᱠᱷᱚᱱ ᱥᱚᱢᱚᱨᱛᱷᱚᱱ ᱛᱟᱦᱮᱸ ᱠᱟᱱᱟ ᱪᱮ ᱵᱟᱝ ᱜᱮ? ᱟᱞᱮ ᱫᱚ ᱟᱥᱮᱠᱟ ᱯᱟᱦᱴᱟ ᱠᱷᱚᱱ 100% ᱥᱚᱢᱚᱨᱛᱷᱚᱱ᱾ ᱤᱠᱷᱟᱹᱱ ᱩᱱᱤ ᱫᱷᱚᱨᱚᱢ ᱞᱤᱰᱟᱨᱮ ᱦᱩᱭ ᱫᱟᱲᱮᱭᱟᱜᱼᱟ, ᱫᱷᱚᱨᱚᱢ ᱞᱤᱰᱟᱨ ᱦᱩᱭ ᱫᱟᱲᱮᱭᱟᱜᱼᱟ, ᱫᱷᱚᱨᱚᱢ ᱦᱩᱞᱜᱟᱹᱨᱤᱭᱟᱹ ᱦᱩᱭ ᱫᱟᱲᱮᱭᱟᱜᱼᱟ, ᱫᱷᱚᱨᱚᱢ ᱦᱩᱞᱜᱟᱹᱨᱤᱭᱟᱹ ᱦᱩᱭ ᱫᱟᱲᱮᱭᱟᱜᱼᱟ, ᱫᱷᱚᱨᱚᱢ ᱞᱤᱰᱟᱨ ᱦᱩᱭ ᱫᱟᱲᱮᱭᱟᱜᱼᱟ, ᱤᱠᱷᱟᱹᱱ ᱫᱷᱚᱨᱚᱢ ᱜᱩᱨᱩ ᱫᱚ ᱵᱟᱭ ᱦᱩᱭ ᱫᱟᱲᱮᱭᱟᱜᱼᱟ᱾ ᱟᱨ ᱟᱡᱟᱜ ᱡᱟᱦᱟᱱᱟᱜ ᱥᱚᱝᱜᱨᱟᱢ 100% ᱮ ᱥᱟᱯᱳᱨᱴᱮᱜᱼᱟ᱾ ᱫᱚᱨᱠᱟᱨ ᱯᱟᱲᱟᱜ ᱠᱷᱟᱱ ᱟᱥᱮᱠᱟ ᱦᱚᱸ ᱚᱱᱟᱨᱮ ᱫᱟᱹᱲ ᱢᱮᱥᱟᱜ ᱞᱟᱹᱜᱤᱫ ᱟᱨ ᱵᱟᱠᱷᱟᱱ ᱟᱡᱟᱜ ᱠᱟᱹᱢᱤ ᱛᱤ ᱡᱟᱸᱜᱟᱜ ᱞᱟᱹᱜᱤᱫ ᱜᱚᱲᱚ ᱦᱚᱸᱭ ᱮᱢᱚᱜᱼᱟ᱾ ᱫᱷᱚᱨᱚᱢ ᱜᱚᱲᱚ ᱞᱟᱹᱜᱤᱫ ᱛᱮᱠᱷᱟᱡ, ᱫᱷᱚᱨᱚᱢ ᱦᱩᱞᱜᱟᱹᱨ ᱞᱟᱹᱜᱤᱫ ᱛᱮᱠᱷᱟᱡ᱾ ᱛᱚ ᱱᱚᱜᱼᱚᱭ ᱢᱤᱫᱴᱮᱱ ᱱᱮᱠᱥᱴ ᱥᱟᱣᱟᱞ ᱛᱟᱦᱮᱱ ᱠᱟᱱᱟ, ᱛᱚ ᱟᱵᱚ ᱟᱹᱫᱤᱵᱟᱹᱥᱤ ᱵᱷᱤᱛᱤᱨ ᱨᱮ ᱛᱟᱨᱟ ᱵᱚ ᱢᱮᱱᱮᱜᱼᱟ ᱥᱟᱹᱨᱤ ᱫᱷᱚᱨᱚᱢ, ᱛᱟᱨᱟ ᱵᱚ ᱢᱮᱱᱮᱜᱼᱟ ᱥᱟᱨᱱᱟ ᱫᱷᱚᱨᱚᱢ, ᱛᱟᱨᱟ ᱠᱚ ᱢᱮᱱᱮᱜᱼᱟ ᱟᱹᱫᱤᱵᱟᱹᱥᱤ ᱫᱷᱚᱨᱚᱢ, ᱛᱟᱨᱟ ᱫᱚᱠᱚ ᱢᱮᱱᱮᱜᱼᱟ ᱜᱚᱸᱰᱤ ᱫᱷᱚᱨᱚᱢ, ᱟᱨ ᱠᱤᱪᱷᱩ ᱠᱤᱪᱷᱩ ᱫᱚᱠᱚ ᱢᱮᱱᱮᱜᱼᱟ ᱛᱚ ᱟᱵᱚ ᱟᱹᱫᱤᱵᱟᱹᱥᱤ ᱫᱷᱚᱨᱚᱢ ᱠᱟᱱᱟ ᱵᱚ ᱟᱨ ᱟᱵᱚᱣᱟᱜ ᱡᱟᱦᱟᱸ ᱥᱟᱨᱱᱟ ᱵᱚ ᱢᱮᱱᱮᱜᱼᱟ, ᱱᱚᱣᱟ ᱥᱟᱨᱱᱟ ᱫᱚ ᱟᱵᱚ ᱵᱨᱟᱠᱮᱴ ᱨᱮᱵᱚ ᱚᱞ ᱢᱟ ᱢᱮᱱᱛᱮ᱾ ᱛᱚ ᱚᱱᱟ ᱠᱷᱟᱹᱛᱤᱨ ᱟᱠᱚ ᱠᱚ ᱢᱮᱱᱮᱜᱼᱟ ᱫᱚ ᱟᱵᱚ ᱫᱚ ᱡᱚᱛᱚ ᱟᱹᱫᱤᱵᱟᱹᱥᱤ ᱦᱚᱲ ᱟᱵᱚᱣᱟᱜ ᱟᱹᱫᱤᱵᱟᱹᱥᱤ ᱫᱷᱚᱨᱚᱢ ᱜᱮᱵᱚ ᱠᱚᱭᱮᱭᱟ ᱟᱨ ᱟᱵᱚ ᱵᱨᱟᱠᱮᱴ ᱨᱮᱵᱚ ᱚᱞᱟ ᱟᱞᱟᱜᱽ ᱟᱞᱟᱜᱽ ᱢᱮᱱᱛᱮ᱾ ᱛᱚ ᱱᱚᱣᱟ ᱟᱹᱵᱤᱱ ᱚᱠᱟ ᱞᱮᱠᱟ ᱵᱤᱱ ᱢᱚᱱᱮᱭᱮᱫ ᱠᱚᱣᱟ? ᱢᱤᱫᱴᱟᱝ ᱠᱟᱛᱷᱟ, ᱟᱹᱫᱤᱵᱟᱹᱥᱤ ᱫᱚᱵᱚᱱ ᱩᱱᱠᱩ ᱠᱟᱱᱟ ᱡᱟᱦᱟᱸ ᱡᱮ ᱡᱟᱹᱛᱤ ᱢᱮᱱᱟᱜ ᱟᱠᱟᱫ ᱵᱚᱱᱟ, ᱡᱟᱦᱟᱸ ᱡᱮ ᱵᱷᱤᱛᱟᱹᱨ ᱨᱮ ᱦᱟᱺᱰᱤ ᱵᱚᱱ ᱵᱚᱸᱜᱟᱭᱟ, ᱡᱟᱦᱟᱸᱭ ᱠᱚ ᱥᱤᱨᱡᱚᱱ ᱠᱚ ᱥᱮᱵᱟᱭᱟ, ᱡᱟᱦᱟᱸᱭ ᱠᱚ ᱫᱟᱨᱮ ᱵᱩᱴᱟᱹ ᱨᱮᱠᱚ ᱵᱚᱸᱜᱟᱜᱼᱟ, ᱡᱟᱦᱟᱸᱭ ᱠᱚ ᱡᱟᱦᱮᱨ ᱨᱮᱠᱚ ᱵᱚᱸᱜᱟᱭᱟ, ᱱᱩᱠᱩ ᱫᱚᱵᱚᱱ ᱟᱹᱫᱤᱵᱟᱹᱥᱤ ᱠᱟᱱᱟ᱾ ᱟᱹᱫᱤᱵᱟᱹᱥᱤ ᱠᱟᱱᱟ ᱵᱚᱱ ᱢᱮᱱᱮᱫ ᱫᱚ, ᱟᱹᱫᱤᱵᱟᱹᱥᱤ ᱫᱚ ᱢᱤᱫᱴᱟᱝ ᱡᱟᱹᱛᱤ ᱠᱟᱱᱟ᱾ ᱩᱱᱠᱩᱣᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ᱾ ᱥᱟᱨᱛᱮ ᱥᱟᱹᱜᱩᱱ ᱞᱮᱱᱟ ᱡᱟᱦᱟᱸ ᱫᱷᱚᱨᱚᱢ, ᱚᱱᱟᱜᱮ ᱥᱟᱨᱱᱟ ᱫᱷᱚᱨᱚᱢ ᱢᱮᱱᱛᱮ ᱵᱚᱱ ᱢᱮᱛᱟᱜ ᱠᱟᱱᱟ᱾ ᱡᱩᱫᱤ ᱟᱹᱫᱤᱵᱟᱹᱥᱤ ᱫᱷᱚᱨᱚᱢ ᱢᱮᱱᱛᱮ ᱵᱚᱱ ᱢᱮᱱᱟ ᱟᱨ ᱵᱨᱮᱠᱮᱴ ᱨᱮ ᱥᱟᱨᱱᱟ ᱫᱷᱚᱨᱚᱢ ᱢᱮᱱᱛᱮ ᱵᱚᱱ ᱢᱮᱱᱟ, ᱱᱚᱣᱟ ᱫᱚ ᱟᱹᱰᱤ ᱢᱟᱨᱟᱝ ᱯᱨᱚᱵᱞᱮᱢ ᱨᱮᱵᱚᱱ ᱧᱩᱨᱩᱜᱼᱟ᱾ ᱚᱠᱟ ᱞᱮᱠᱟ ᱯᱨᱚᱵᱞᱮᱢ ᱨᱮᱵᱚᱱ ᱧᱩᱨᱩᱜᱼᱟ? ᱛᱮᱦᱮᱧ ᱡᱩᱫᱤ ᱟᱹᱫᱤᱵᱟᱹᱥᱤ ᱫᱷᱚᱨᱚᱢ ᱢᱮᱱᱛᱮ ᱥᱚᱨᱠᱟᱨᱮ ᱮᱢᱟᱫ ᱵᱚᱱᱟ, ᱮᱱᱠᱷᱟᱱ ᱱᱚᱣᱟ ᱨᱮ ᱡᱟᱦᱟᱸ ᱛᱤᱱᱟᱹᱜ ᱟᱹᱫᱤᱵᱟᱹᱥᱤ ᱜᱮ ᱠᱷᱨᱤᱥᱴᱟᱱ ᱛᱮᱠᱚ ᱪᱟᱞᱟᱣ ᱟᱠᱟᱱᱟ, ᱢᱩᱥᱞᱟᱹ ᱛᱮᱠᱚ ᱪᱟᱞᱟᱣ ᱟᱠᱟᱱᱟ, ᱟᱨ ᱟᱹᱵᱤᱱᱟᱜ ᱱᱚᱣᱟ ᱦᱤᱱᱫᱩ ᱛᱮᱠᱚ ᱪᱟᱞᱟᱣ ᱟᱠᱟᱱᱟ, ᱮᱴᱟᱜ ᱫᱷᱚᱨᱚᱢ ᱛᱮ ᱡᱟᱦᱟᱸ ᱜᱮ ᱟᱹᱫᱤᱵᱟᱹᱥᱤ ᱠᱷᱚᱱ ᱠᱚ ᱪᱟᱞᱟᱣ ᱟᱠᱟᱱᱟ, ᱩᱱᱠᱩ ᱢᱟ ᱟᱹᱫᱤᱵᱟᱹᱥᱤ ᱡᱟᱹᱛᱤ ᱢᱟᱠᱚ ᱞᱟᱹᱭᱚᱜ ᱠᱟᱱ ᱜᱮᱭᱟ, ᱮᱱᱠᱷᱟᱱ ᱩᱱᱠᱩ ᱟᱹᱫᱤᱵᱟᱹᱥᱤ ᱨᱮᱭᱟᱜ ᱯᱷᱟᱭᱫᱟ ᱠᱚ ᱤᱫᱤᱭᱟ᱾ ᱮᱱᱠᱷᱟᱱ ᱡᱟᱦᱟᱸ ᱛᱤᱱᱟᱹᱜ ᱟᱵᱚ ᱱᱤᱨᱟᱹᱲ ᱠᱚ ᱢᱮᱱᱟᱜ ᱟᱠᱟᱫ ᱵᱚᱱᱟ ᱥᱟᱨᱱᱟ ᱫᱷᱚᱨᱚᱢ ᱦᱚᱲ ᱠᱚ, ᱟᱵᱚᱣᱟᱜ ᱯᱷᱟᱭᱫᱟ ᱠᱚ ᱨᱮᱡ ᱵᱚᱱᱟ᱾ ᱚᱱᱟ ᱪᱤᱠᱟᱹ ᱟᱹᱫᱤᱵᱟᱹᱥᱤ ᱫᱚ ᱢᱤᱫᱴᱟᱝ ᱡᱟᱹᱛᱤ ᱠᱟᱱᱟ, ᱩᱱᱠᱩ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱠᱟᱱᱟ᱾ ᱵᱟᱥ᱾ ᱮᱠᱷᱟᱱ ᱫᱚ ᱡᱟᱦᱟᱸᱭ ᱱᱤᱛᱚᱜ ᱜᱚᱱᱰᱤ ᱫᱷᱚᱨᱚᱢ ᱠᱚ ᱫᱟᱹᱵᱤᱭᱮᱫᱼᱟ ᱟᱨ ᱵᱷᱤᱞ ᱫᱷᱚᱨᱚᱢ ᱠᱚ ᱫᱟᱹᱵᱤᱭᱮᱫᱼᱟ, ᱛᱚ ᱚᱱᱟ ᱫᱚ ᱟᱹᱵᱤᱱᱟᱜ ᱢᱮᱱ ᱫᱚ ᱟᱠᱚ ᱫᱚ ᱟᱠᱚ ᱢᱤᱫᱴᱮᱱ ᱜᱚᱱᱰᱤ ᱫᱷᱚᱨᱚᱢ ᱠᱳᱰ ᱠᱚ ᱧᱟᱢ ᱢᱟ ᱟᱨ ᱟᱵᱚ ᱫᱚ ᱟᱵᱚ ᱢᱤᱫᱴᱮᱱ ᱥᱟᱨᱱᱟ ᱫᱷᱚᱨᱚᱢ ᱠᱳᱰ ᱵᱚ ᱧᱟᱢ ᱢᱟ, ᱚᱱᱟ ᱟᱹᱵᱤᱱᱟᱜ ᱢᱮᱱ? ᱟᱹᱞᱤᱧᱟᱜ ᱢᱮᱱ ᱫᱚ ᱚᱱᱟᱜᱮ, ᱫᱷᱚᱨᱢᱚ ᱱᱤᱨᱚᱯᱮᱠᱠᱷᱚ ᱨᱟᱥᱴᱨᱚ ᱱᱚᱣᱟ ᱫᱤᱥᱚᱢ ᱨᱮ, ᱵᱷᱟᱨᱚᱛ ᱫᱤᱥᱚᱢ ᱦᱩᱭᱩᱜ ᱠᱟᱱᱟ ᱫᱷᱚᱨᱚᱢ ᱵᱟᱝ ᱵᱷᱮᱯᱮᱫ ᱫᱤᱥᱚᱢ ᱠᱟᱱᱟ᱾ ᱮᱱᱠᱷᱟᱱ ᱱᱚᱣᱟ ᱫᱤᱥᱚᱢ ᱨᱮᱫᱚ ᱟᱹᱰᱤ ᱜᱟᱱ ᱟᱹᱰᱤ ᱞᱮᱠᱟᱱᱟᱜ ᱫᱷᱚᱨᱚᱢᱮ ᱰᱤᱢᱟᱱᱰ ᱫᱟᱲᱮᱭᱟᱜᱼᱟ, ᱵᱟᱠᱷᱟᱱ ᱚᱞ ᱫᱟᱲᱮᱭᱟᱜᱼᱟᱭ, ᱚᱱᱟ ᱫᱚ ᱥᱮᱵᱟ ᱫᱟᱲᱮᱭᱟᱜᱼᱟᱭ, ᱚᱱᱟ ᱫᱚ ᱟᱡᱟᱜ ᱯᱟᱨᱥᱚᱱᱟᱞ ᱢᱚᱛᱚ ᱠᱟᱱᱟ᱾ ᱤᱠᱷᱟᱹᱱ ᱡᱟᱦᱟᱸ ᱱᱚᱣᱟ ᱥᱟᱨᱱᱟ ᱫᱷᱚᱨᱚᱢ ᱫᱚ ᱥᱟᱨᱱᱟ ᱫᱷᱚᱨᱚᱢ ᱜᱮ, ᱟᱨ ᱟᱹᱫᱤᱵᱟᱹᱥᱤ ᱫᱚ ᱱᱟᱦᱟᱜ ᱫᱷᱚᱨᱚᱢ ᱫᱚ ᱵᱟᱝ ᱠᱟᱱᱟ, ᱚᱱᱟ ᱫᱚ ᱡᱟᱹᱛᱤ ᱠᱟᱱᱟ᱾ ᱡᱟᱦᱟᱸ ᱞᱮᱠᱟ ᱦᱤᱱᱫᱩ ᱨᱮ ᱯᱮᱬᱮ ᱢᱮᱱᱟᱜ ᱠᱚᱣᱟ, ᱰᱚᱢ ᱢᱮᱱᱟᱜ ᱠᱚᱣᱟ, ᱵᱟᱵᱲᱮ ᱢᱮᱱᱟᱜ ᱠᱚᱣᱟ, ᱩᱱᱠᱩ ᱚᱱᱟ ᱵᱟᱵᱲᱮ ᱫᱚ ᱛᱟᱠᱚ ᱫᱷᱚᱨᱚᱢ ᱵᱟᱝ ᱠᱟᱱᱟ, ᱰᱚᱢ ᱛᱟᱠᱚ ᱫᱷᱚᱨᱚᱢ ᱵᱟᱝ ᱠᱟᱱᱟ, ᱜᱟᱹᱥᱤ ᱛᱟᱠᱚ ᱫᱷᱚᱨᱚᱢ ᱵᱟᱝ ᱠᱟᱱᱟ, ᱠᱩᱝᱠᱟᱹᱞ ᱛᱟᱠᱚ ᱫᱷᱚᱨᱚᱢ ᱵᱟᱝ ᱠᱟᱱᱟ, ᱢᱟᱹᱰᱩᱣᱟᱹᱨᱤ ᱛᱟᱠᱚ ᱫᱷᱚᱨᱚᱢ ᱵᱟᱝ ᱠᱟᱱᱟ, ᱩᱱᱠᱩ ᱫᱚ ᱦᱤᱱᱫᱩ ᱠᱚ ᱚᱞᱚᱜ ᱠᱟᱱᱟ᱾ ᱚᱱᱠᱟᱜᱮ ᱟᱵᱚ ᱦᱚᱸ ᱞᱟᱲᱠᱟ ᱛᱟᱵᱚᱱ ᱫᱷᱚᱨᱚᱢ ᱵᱟᱝ ᱠᱟᱱᱟ, ᱥᱟᱱᱛᱟᱲ ᱛᱟᱵᱚᱱ ᱫᱷᱚᱨᱚᱢ ᱵᱟᱝ ᱠᱟᱱᱟ, ᱟᱵᱚ ᱡᱚᱛᱚ ᱢᱤᱫᱴᱟᱝ ᱜᱚᱲ ᱛᱮᱠᱚ ᱦᱩᱭᱩᱜ ᱠᱟᱱᱟ ᱟᱹᱫᱤᱵᱟᱹᱥᱤ, ᱟᱹᱰᱤ ᱫᱤᱱ ᱠᱷᱚᱱᱟᱜ ᱡᱟᱦᱟᱸ ᱵᱚᱥᱠᱚᱫ ᱠᱟᱛᱮ ᱢᱮᱱᱟᱜ ᱟᱠᱟᱫ ᱵᱚᱱᱟ, ᱩᱱᱠᱩ ᱠᱚ ᱟᱹᱫᱤᱵᱟᱹᱥᱤ ᱠᱟᱱᱟ ᱱᱚᱣᱟ ᱫᱤᱥᱚᱢ ᱨᱮ᱾ ᱮᱱᱠᱷᱟᱱ ᱱᱩᱠᱩᱣᱟᱜ ᱫᱷᱚᱨᱚᱢ ᱫᱚ ᱡᱟᱦᱟᱸ ᱥᱤᱨᱤᱡ ᱠᱚ ᱥᱮᱵᱟᱭᱟ, ᱥᱟᱨ ᱛᱮ ᱥᱟᱹᱜᱩᱱ ᱞᱮᱱᱟ ᱫᱷᱚᱨᱚᱢ, ᱚᱱᱟᱛᱮ ᱱᱚᱣᱟ ᱟᱵᱚᱣᱟᱜ ᱫᱚ ᱥᱟᱨᱱᱟ ᱫᱷᱚᱨᱚᱢ᱾ ᱮᱱᱠᱷᱟᱱ ᱫᱚ ᱵᱚᱱᱫᱷᱚᱱ ᱛᱤᱜᱟ ᱡᱟᱦᱟᱸᱭ ᱫᱷᱚᱨᱚᱢ ᱜᱩᱨᱩ ᱢᱮᱱᱛᱮ ᱢᱮᱱᱚᱜᱚᱜ ᱠᱟᱱᱟ, ᱥᱟᱨᱱᱟ ᱫᱷᱚᱨᱚᱢ ᱜᱩᱨᱩ ᱢᱮᱱᱛᱮ, ᱮᱱᱠᱷᱟᱱ ᱱᱩᱭ ᱵᱚᱱᱫᱷᱚᱱ ᱛᱤᱜᱟ ᱫᱚ ᱜᱩᱨᱩ ᱢᱮᱱᱛᱮ ᱯᱮ ᱢᱟᱱᱟᱣᱮᱭᱟ ᱪᱮ ᱵᱟᱝ? ᱵᱟᱝ, ᱵᱟᱝ, ᱫᱷᱚᱨᱚᱢ ᱜᱩᱨᱩ ᱫᱚ ᱩᱱᱤ ᱫᱚ ᱪᱮᱠᱟᱛᱮ ᱦᱩᱭ ᱫᱟᱲᱮᱭᱟᱜᱼᱟᱭ? ᱫᱷᱚᱨᱚᱢ ᱜᱩᱨᱩ ᱫᱚ ᱟᱞᱮ ᱫᱚ ᱵᱟᱞᱮ ᱢᱟᱱᱟᱣᱮᱭᱟ᱾ ᱠᱟᱨᱚᱱ ᱫᱷᱚᱨᱚᱢ ᱜᱩᱨᱩ ᱫᱚ ᱢᱤᱫᱴᱟᱝ ᱮ ᱦᱩᱭᱩᱜᱼᱟ, ᱡᱟᱦᱟᱸᱭ ᱫᱷᱚᱨᱚᱢᱮ ᱥᱤᱨᱡᱚᱱ ᱠᱟᱜᱼᱟ ᱦᱩᱱᱟᱹᱝ, ᱩᱱᱤ ᱫᱚ ᱫᱷᱚᱨᱚᱢ ᱜᱩᱨᱩ ᱵᱚᱱ ᱢᱮᱱ ᱫᱟᱲᱮᱭᱟᱭᱟ᱾ ᱡᱟᱦᱟᱸ ᱞᱮᱠᱟ ᱟᱹᱵᱤᱱ ᱧᱮᱞ ᱵᱤᱱ, ᱫᱷᱚᱨᱚᱢ ᱜᱩᱨᱩ ᱱᱩᱠᱩ ᱫᱷᱚᱨᱚᱢ ᱥᱤᱨᱡᱚᱱ ᱠᱚ ᱢᱮᱱᱟᱜ ᱟᱠᱟᱫ ᱠᱚᱣᱟ, ᱢᱚᱦᱟᱵᱤᱨ ᱡᱚᱭᱱ, ᱡᱚᱭᱱᱚ ᱫᱷᱚᱨᱢᱚ, ᱦᱮᱸ ᱪᱮ? ᱛᱟᱨᱯᱚᱨᱮ ᱟᱹᱵᱤᱱᱟᱜ ᱱᱩᱭ ᱡᱤᱥᱩ ᱢᱟᱹᱥᱤ ᱦᱩᱭᱱᱟᱭ, ᱠᱷᱨᱤᱥᱴᱚ ᱫᱷᱚᱨᱢᱚ, ᱱᱚᱝᱠᱟ ᱜᱮ ᱡᱟᱦᱟᱸᱭ ᱢᱮᱱᱟᱜ ᱟᱠᱟᱫ ᱠᱚ ᱫᱷᱚᱨᱚᱢ ᱜᱩᱨᱩ᱾ ᱟᱨ ᱡᱟᱦᱟᱸᱭ ᱢᱟᱱᱮ ᱱᱤᱛᱚᱜ ᱡᱟᱦᱟᱸᱭ ᱫᱷᱚᱨᱚᱢᱮ ᱥᱮᱵᱟᱭᱟ, ᱩᱱᱤ ᱫᱷᱚᱨᱚᱢ ᱥᱮᱵᱚᱠ, ᱫᱷᱚᱨᱚᱢ ᱨᱮᱜᱮ ᱡᱟᱦᱟᱸᱭ ᱦᱩᱞᱟ, ᱩᱱᱤ ᱫᱚ ᱫᱷᱚᱨᱚᱢ ᱦᱩᱞᱜᱟᱹᱨᱤᱭᱟᱹ, ᱚᱱᱠᱟ ᱢᱮᱱᱟᱜᱼᱟ᱾ ᱟᱨ ᱫᱷᱚᱨᱚᱢ ᱜᱩᱨᱩ ᱢᱮᱱᱟᱜ ᱛᱮ ᱵᱤᱠᱟᱹᱜ ᱠᱟᱱᱟ᱾ ᱥᱟᱞᱠᱷᱟᱱ ᱢᱩᱨᱢᱩ ᱟᱵᱚ ᱥᱟᱶᱛᱟᱭ ᱨᱟᱹᱯᱩᱫᱮᱜᱼᱟ ᱢᱮᱱᱛᱮ ᱡᱮ ᱵᱚ ᱢᱮᱱᱮᱜᱼᱟ, ᱵᱟ ᱟᱵᱚ ᱫᱟᱜ ᱛᱮ ᱵᱚᱸᱜᱟ ᱦᱚᱪᱚᱭᱮᱫ ᱵᱚᱱᱟ, ᱵᱟ ᱨᱩᱢᱩᱜ ᱮ ᱵᱚᱱᱫᱮᱜᱼᱟ, ᱟᱨ ᱱᱚᱣᱟ ᱡᱚ ᱵᱚᱸᱜᱟ ᱵᱩᱨᱩ ᱥᱤᱥᱴᱮᱢ ᱠᱚ ᱛᱟᱵᱚᱭ ᱵᱚᱫᱚᱞᱮᱜᱼᱟ, ᱮᱱᱠᱷᱟᱱ ᱥᱟᱞᱠᱷᱟᱱ ᱢᱩᱨᱢᱩ ᱪᱮᱫ ᱵᱤᱱ ᱢᱮᱛᱟᱭᱟ? ᱥᱟᱞᱠᱷᱟᱱ ᱢᱩᱨᱢᱩ ᱫᱚ ᱱᱚᱣᱟ ᱞᱤᱧ ᱢᱮᱛᱟᱭᱟ, ᱥᱟᱞᱠᱷᱟᱱ ᱢᱩᱨᱢᱩ ᱫᱚ ᱱᱚᱣᱟ ᱞᱤᱧ ᱢᱮᱛᱟᱭᱟ, ᱥᱟᱶᱛᱟ ᱫᱚ ᱟᱡᱟᱜ ᱫᱚ ᱵᱟᱝ ᱠᱟᱱᱟ, ᱫᱷᱚᱨᱚᱢ ᱫᱚ ᱟᱡᱟᱜ ᱫᱚ ᱵᱟᱝ ᱠᱟᱱᱟ, ᱟᱵᱚ ᱥᱟᱱᱛᱟᱲ ᱥᱟᱶᱛᱟ ᱦᱟᱜ ᱞᱟᱠᱪᱟᱨ ᱫᱚ ᱟᱡᱟᱜ ᱫᱚ ᱵᱟᱝ ᱠᱟᱱᱟ᱾ ᱱᱚᱣᱟ ᱫᱚ ᱛᱮᱸᱜᱮᱱ ᱛᱟᱞᱟᱠ ᱠᱟᱛᱮ, ᱛᱮᱸᱜᱮᱱ ᱛᱟᱞᱟ ᱠᱟᱛᱮ, ᱵᱚᱸᱜᱟ ᱵᱩᱨᱩ ᱠᱚ ᱛᱩᱞᱩᱡ ᱨᱮ ᱛᱟᱦᱮᱸ ᱠᱟᱛᱮ ᱱᱚᱣᱟ ᱥᱟᱶᱛᱟ, ᱱᱚᱣᱟ ᱫᱷᱚᱨᱚᱢ, ᱱᱚᱣᱟ ᱞᱟᱠᱪᱟᱨ ᱫᱚ ᱵᱟᱹᱭ ᱟᱠᱟᱱᱟ ᱟᱨ ᱵᱟᱝ ᱵᱮᱱᱟᱣ ᱟᱠᱟᱱᱟ᱾ ᱢᱤᱫ ᱦᱚᱲ ᱮᱠᱞᱟ ᱛᱮᱧ ᱵᱚᱫᱚᱞ, ᱟᱢᱟᱜ ᱯᱟᱨᱥᱚᱱᱟᱞ ᱢᱮᱴᱟᱨ ᱫᱚ ᱡᱟᱦᱟᱸᱭᱮᱱ ᱜᱮ, ᱟᱢ ᱵᱟᱵᱟ ᱟᱞᱚᱢ ᱵᱷᱟᱸᱰᱟᱱᱮᱭᱟ, ᱟᱞᱚᱢ ᱵᱷᱟᱸᱰᱟᱱᱮᱭᱟ, ᱟᱢ ᱟᱭᱳ ᱟᱞᱚᱢ ᱵᱷᱟᱸᱰᱟᱱᱮᱭᱟ, ᱟᱞᱚᱢ ᱵᱷᱟᱸᱰᱟᱱᱮᱭᱟ, ᱟᱢᱟᱜ ᱯᱟᱨᱥᱚᱱᱟᱞ ᱢᱮᱴᱟᱨ ᱠᱟᱱ ᱛᱟᱢᱟ᱾ ᱛᱚ ᱟᱢᱟᱜ ᱯᱟᱨᱥᱚᱱᱟᱞ ᱢᱮᱴᱟᱨ ᱠᱟᱛᱷᱟ ᱟᱢ ᱦᱚᱲᱟᱜ ᱮᱢ ᱢᱮᱛᱟ ᱠᱚᱣᱟ ᱪᱮᱫᱟᱜ? ᱩᱱᱠᱩ ᱫᱚ ᱵᱮᱥᱱᱚᱜ ᱠᱚ ᱢᱮᱛᱟ ᱠᱚᱣᱟ᱾ ᱡᱟᱦᱟᱸᱭ ᱥᱟᱱᱛᱟᱲ ᱥᱟᱶᱛᱟ ᱨᱮᱱᱟᱜ ᱥᱚᱥᱱᱚᱜ ᱵᱤᱨᱳᱫᱷ ᱨᱮ ᱛᱟᱦᱮᱱᱟᱭ, ᱵᱟᱠᱷᱟᱱ ᱥᱟᱱᱛᱟᱲ ᱥᱟᱶᱛᱟ ᱨᱮᱭᱟᱜ ᱥᱚᱥᱱᱚᱜ ᱥᱚᱵᱷᱭᱚᱛᱟ ᱵᱤᱨᱳᱫᱷ ᱨᱮ ᱛᱟᱦᱮᱱᱟᱭ, ᱵᱤᱨᱳᱫᱷ ᱮ ᱠᱟᱹᱢᱤᱭᱟ, ᱩᱱᱤ ᱫᱚ ᱵᱮᱥᱱᱚᱜ ᱠᱚ ᱢᱮᱛᱟᱭᱟ᱾ ᱛᱚ ᱤᱧ ᱫᱚ ᱱᱚᱣᱟ ᱜᱤᱧ ᱢᱮᱛᱟᱭᱟ, ᱡᱩᱫᱤ ᱡᱟᱦᱟᱸᱭ ᱜᱮ ᱟᱡ ᱥᱩᱢᱩᱝ ᱫᱚ ᱪᱮᱫᱟᱜ, ᱥᱟᱱᱛᱟᱲ ᱥᱟᱶᱛᱟ ᱨᱮᱭᱟᱜ ᱥᱚᱥᱱᱚᱜ, ᱞᱟᱠᱪᱟᱨ, ᱥᱟᱶᱛᱟ, ᱵᱚᱸᱜᱟ ᱵᱩᱨᱩ ᱪᱮᱛᱟᱱ ᱨᱮ ᱡᱩᱫᱤ ᱩᱱᱤ ᱵᱤᱨᱳᱫᱷᱮᱜᱼᱟᱭ, ᱵᱟᱠᱷᱟᱱ ᱮ ᱵᱚᱫᱚᱞᱮ ᱨᱤᱠᱟᱹᱭᱮᱜᱼᱟ, ᱩᱱᱤ ᱫᱚ ᱵᱮᱥᱱᱚᱜ ᱠᱟᱱᱟ ᱜᱮᱭᱟ᱾ ᱵᱮᱥᱱᱚᱜ ᱠᱟᱱᱟᱭ᱾ ᱵᱮᱥᱱᱚᱜ ᱠᱟᱱᱟᱭ᱾ ᱮᱱᱠᱷᱟᱱ ᱥᱟᱱᱛᱟᱲ ᱥᱟᱶᱛᱟ ᱠᱷᱚᱱ ᱫᱚ ᱵᱷᱮᱜᱟᱨᱚᱜ ᱥᱟᱱᱟᱭᱮ ᱠᱟᱱᱟ᱾ ᱟᱨ ᱵᱟᱝᱠᱷᱟᱱ ᱩᱱᱤ ᱥᱟᱱᱛᱟᱲ ᱥᱟᱶᱛᱟ ᱨᱮ ᱛᱤᱱᱟᱹᱜ ᱢᱟᱨᱟᱝ ᱪᱚᱭ ᱠᱟᱹᱭ ᱟᱠᱟᱫᱼᱟ, ᱚᱱᱟ ᱞᱮᱠᱟᱛᱮ ᱟᱡ ᱵᱟᱭ ᱛᱟᱲᱟᱢ ᱫᱟᱲᱮᱭᱟᱜ ᱠᱟᱱ ᱠᱷᱟᱹᱛᱤᱨ ᱮᱱᱠᱷᱟᱱ ᱟᱡ ᱫᱚ ᱮᱴᱟᱜ ᱰᱟᱦᱟᱨᱮ ᱵᱮᱱᱟᱣ ᱡᱚᱝ ᱠᱟᱱᱟ᱾ ᱟᱡ ᱢᱤᱫᱴᱤᱡ ᱟᱞᱟᱜᱽ ᱥᱚᱢᱟᱡᱽ᱾ ᱟᱞᱟᱜᱽ ᱥᱚᱢᱟᱡᱽ᱾ ᱟᱢ ᱢᱤᱫᱴᱟᱝ ᱯᱩᱠᱷᱨᱤ ᱨᱮ ᱩᱢᱩᱜ ᱠᱚ, ᱩᱢ ᱵᱟᱠᱚ ᱩᱢ ᱦᱚᱪᱚᱣᱟᱢ ᱠᱟᱱᱟ, ᱠᱟᱨᱚᱱ ᱫᱚ ᱟᱢ ᱫᱤᱱ ᱦᱤᱞᱳᱜ ᱚᱱᱟ ᱜᱷᱟᱴ ᱨᱮᱢ ᱤᱡᱮᱜᱼᱟ, ᱫᱤᱱ ᱦᱤᱞᱳᱜ ᱮᱢ ᱚᱡᱽᱨᱟᱭᱮᱜᱼᱟ, ᱮᱱᱠᱷᱟᱱ ᱵᱷᱟᱹᱭ ᱵᱟᱠᱚ ᱩᱢ ᱦᱚᱪᱚᱣᱟᱢ ᱜᱮᱭᱟ᱾ ᱵᱟᱠᱚ ᱩᱢ ᱦᱚᱪᱚᱣᱟᱢ ᱠᱷᱟᱱ ᱢᱮᱱᱮ, "ᱤᱧ ᱫᱚ ᱱᱚᱜᱼᱱᱟ ᱰᱚᱵᱷᱟᱜ ᱨᱮ ᱱᱮᱛᱟᱨ ᱤᱧ ᱵᱟᱹᱭᱦᱟᱹᱲ ᱰᱚᱵᱷᱟᱜ ᱢᱟᱡᱟᱨ ᱨᱮ ᱩᱢᱩᱜ ᱟᱹᱧ, ᱫᱮᱞᱟ ᱱᱚᱰᱮ ᱜᱮᱵᱚᱱ ᱩᱢᱩᱜᱼᱟ, ᱦᱟᱱᱟ ᱟᱦᱟᱨ ᱫᱚ ᱵᱟᱝᱟ᱾" ᱟᱡ ᱫᱚ ᱚᱱᱠᱟᱭ ᱢᱮᱛᱟ ᱠᱚ ᱠᱟᱱᱟ, ᱵᱟᱥ᱾ ᱟᱨ ᱛᱮᱦᱮᱧ ᱡᱚ ᱟᱵᱚᱣᱟᱜ ᱡᱚ ᱱᱚᱣᱟ ᱱᱤᱭᱟᱹ ᱵᱷᱤᱛᱤᱨ ᱧᱮᱞᱚᱜ ᱠᱟᱱᱟ, ᱵᱟ ᱱᱚᱣᱟ ᱠᱤᱪᱷᱩ ᱫᱤᱱ ᱵᱷᱤᱛᱤᱨ ᱨᱮ ᱧᱮᱞᱚᱜ ᱠᱟᱱᱟ, ᱫᱚ ᱟᱵᱚ ᱛᱮᱦᱮᱧ ᱥᱟᱨᱱᱟ ᱫᱷᱚᱨᱚᱢ ᱞᱟᱹᱜᱤᱫ ᱵᱚ ᱟᱱᱫᱳᱞᱚᱱᱮᱜᱼᱟ, ᱟᱨᱦᱚᱸ ᱛᱤᱱ ᱨᱮᱫᱚ ᱟᱵᱚ ᱚᱞᱪᱤᱠᱤ ᱞᱟᱹᱜᱤᱫ ᱵᱚ ᱟᱱᱫᱳᱞᱚᱱᱮᱜᱼᱟ, ᱛᱤᱱ ᱨᱮᱫᱚ ᱟᱵᱚᱣᱟᱜ ᱢᱟᱱᱮ ᱟᱹᱛᱩ ᱴᱚᱞᱟ ᱨᱮᱭᱟᱜ ᱥᱚᱢᱚᱥᱥᱟ ᱞᱟᱹᱜᱤᱫ ᱵᱚ ᱟᱱᱫᱳᱞᱚᱱᱮᱜᱼᱟ᱾ ᱛᱚ ᱱᱚᱝᱠᱟ ᱢᱤᱫᱴᱮᱡ ᱟᱱᱫᱳᱞᱚᱱ ᱵᱟ ᱱᱚᱝᱠᱟᱱ ᱢᱤᱫᱴᱮᱡ ᱫᱟᱹᱵᱤ ᱵᱟᱹᱱᱩᱜᱼᱟ, ᱪᱮᱫ ᱟᱵᱚ ᱢᱤᱫᱴᱮᱡ ᱟᱱᱫᱳᱞᱚᱱ ᱛᱮ ᱟᱵᱚ ᱡᱚᱛᱚ ᱥᱚᱢᱚᱥᱥᱟ ᱨᱮᱱᱟᱜ ᱥᱚᱢᱟᱫᱷᱟᱱ ᱦᱩᱭ ᱫᱟᱲᱮᱭᱟᱜᱼᱟ? ᱪᱮᱫ ᱚᱱᱠᱟᱱ ᱫᱟᱹᱵᱤ ᱛᱟᱵᱚ ᱵᱟᱹᱱᱩᱜᱼᱟ ᱟᱵᱚ ᱵᱷᱤᱛᱤᱨ ᱨᱮ? ᱚᱱᱟ ᱢᱟ ᱱᱟᱯᱟᱭ ᱠᱩᱠᱞᱤ ᱜᱮᱵᱤᱱ ᱠᱩᱞᱤ ᱠᱤᱫᱤᱧᱟ᱾ ᱛᱚ ᱱᱚᱣᱟ ᱡᱤᱱᱤᱥ ᱨᱮ ᱪᱮᱫᱟᱜ ᱪᱮ ᱢᱟᱱᱮ ᱫᱤᱱ ᱫᱤᱱ ᱟᱱᱫᱳᱞᱚᱱ ᱟᱱᱫᱳᱞᱚᱱ ᱛᱮ ᱦᱚᱲ ᱠᱚᱦᱚᱸ ᱠᱚ ᱞᱟᱸᱜᱟ ᱪᱟᱵᱟ ᱩᱛᱟᱹᱨᱚᱜ ᱠᱟᱱᱟ᱾ ᱛᱮᱦᱮᱧ ᱠᱚ ᱥᱮᱱᱚᱜ ᱠᱟᱱᱟ ᱟᱠᱚᱣᱟᱜ ᱠᱟᱹᱢᱤ ᱫᱷᱟᱱᱫᱟ ᱵᱚᱱᱫ ᱠᱟᱛᱮ, ᱜᱟᱯᱟ ᱠᱚ ᱥᱮᱱᱚᱜ ᱠᱟᱱᱟ ᱠᱟᱹᱢᱤ ᱫᱷᱟᱱᱫᱟ ᱵᱚᱱᱫ ᱠᱟᱛᱮ᱾ ᱪᱮᱫ ᱚᱱᱠᱟ ᱢᱤᱫ ᱫᱷᱟᱣ ᱟᱱᱫᱳᱞᱚᱱ ᱛᱮ ᱟᱵᱚᱣᱟᱜ ᱵᱟ ᱢᱤᱫ ᱫᱷᱟᱣ ᱢᱤᱫᱴᱮᱡ ᱫᱟᱹᱵᱤ ᱛᱮ, ᱚᱱᱟ ᱢᱤᱫᱴᱮᱡ ᱫᱟᱹᱵᱤ ᱟᱵᱚ ᱥᱟᱠᱥᱮᱥ ᱮᱱ ᱠᱷᱟᱱ ᱡᱚᱛᱚ ᱥᱟᱠᱥᱮᱥ ᱦᱩᱭ ᱫᱟᱲᱮᱭᱟᱜᱼᱟ ᱢᱮᱱᱛᱮ ᱚᱱᱠᱟᱱ ᱪᱮᱫ ᱢᱤᱫᱴᱮᱡ ᱫᱟᱹᱵᱤ ᱵᱟᱹᱱᱩᱜᱼᱟ ᱛᱟᱵᱚ ᱟᱵᱚ ᱵᱷᱤᱛᱤᱨ ᱨᱮ? ᱚᱱᱠᱟ ᱢᱟ ᱵᱟᱹᱱᱩᱜ ᱟᱹᱱᱤᱡ᱾ ᱱᱚᱣᱟ ᱜᱚᱱᱚᱛᱚᱱᱛᱨᱚ ᱨᱟᱥᱴᱨᱚ ᱨᱮ ᱚᱥᱩᱵᱤᱫᱷᱟ ᱟᱯᱟᱱ ᱟᱹᱯᱤᱱ ᱜᱮᱭᱟ᱾ ᱠᱟᱱᱣᱟ ᱠᱟᱦᱮᱫ ᱟᱯᱟᱱ ᱟᱹᱯᱤᱱ ᱜᱮᱭᱟ᱾ ᱚᱱᱟ ᱪᱤᱠᱟ ᱟᱯᱟᱱ ᱟᱹᱯᱤᱱ ᱜᱮ ᱠᱚᱭᱚᱜᱚᱜ ᱠᱟᱱᱟ᱾ ᱡᱟᱦᱟᱸ ᱞᱮᱠᱟ ᱪᱮ ᱛᱮᱦᱮᱧ ᱪᱟᱹᱥᱤ ᱠᱚ ᱠᱷᱚᱡᱽ ᱠᱟᱱᱟ ᱡᱮ ᱵᱟᱝᱟ ᱟᱞᱮᱭᱟᱜ ᱦᱩᱲᱩ ᱨᱮᱴᱚᱜ ᱢᱟ, ᱟᱨᱦᱚᱸ ᱫᱚᱦᱲᱟ ᱠᱚ ᱠᱷᱚᱡᱽ ᱫᱟᱲᱮᱭᱟᱜᱼᱟ ᱡᱮ ᱵᱟᱝᱟ ᱟᱞᱮᱭᱟᱜ ᱤᱛᱟᱹ, ᱴᱷᱤᱠ ᱤᱛᱟᱹ ᱞᱮ ᱧᱟᱢ ᱢᱟ ᱴᱷᱤᱠ ᱥᱚᱢᱚᱭ ᱨᱮ, ᱟᱨ ᱢᱤᱫᱴᱟᱝ ᱠᱚ ᱠᱷᱚᱡᱽ ᱫᱟᱲᱮᱭᱟᱜᱼᱟ ᱟᱞᱮ ᱠᱷᱚᱛ ᱞᱮ ᱧᱟᱢ ᱢᱟ, ᱟᱨ ᱢᱤᱫᱴᱟᱝ ᱠᱚ ᱠᱷᱚᱡᱽ ᱫᱟᱲᱮᱭᱟᱜᱼᱟ ᱟᱞᱮ ᱤᱛᱟᱹ ᱡᱟᱦᱟᱸ ᱠᱨᱤᱥᱤ ᱨᱮ ᱛᱤᱡᱩ ᱠᱚ ᱞᱟᱜᱟᱜᱼᱟ ᱚᱱᱟ ᱨᱮᱭᱟᱜ ᱨᱟᱱ ᱞᱮ ᱧᱟᱢ ᱢᱟ᱾ ᱛᱚ ᱱᱚᱣᱟ ᱫᱚ ᱟᱯᱟᱱ ᱟᱹᱯᱤᱱ ᱜᱮᱭᱟ, ᱟᱯᱟᱱ ᱟᱹᱯᱤᱱ ᱯᱟᱠᱷᱟ ᱠᱟᱱᱟ, ᱟᱯᱟᱱ ᱟᱹᱯᱤᱱ ᱯᱟᱠᱷᱟ ᱠᱟᱱᱟ, ᱟᱯᱟᱱ ᱟᱹᱯᱤᱱ ᱛᱷᱟᱹᱭᱞᱟᱹᱜ ᱠᱟᱱᱟ, ᱚᱱᱟ ᱟᱯᱟᱱ ᱟᱹᱯᱤᱱ ᱜᱮᱛᱟᱭ ᱛᱚᱦᱚᱨ ᱢᱮᱱᱟᱜᱼᱟ᱾ ᱚᱱᱟ ᱞᱮᱠᱟᱛᱮ ᱟᱯᱟᱱ ᱟᱹᱯᱤᱱ ᱜᱮ ᱠᱚᱭᱚᱜᱟ᱾ ᱛᱚ ᱢᱤᱫᱴᱷᱮᱱ ᱠᱚᱭ ᱨᱮᱭᱟᱜ ᱫᱚ ᱚᱱᱠᱟᱱ ᱥᱤᱥᱴᱮᱢ ᱟᱨᱦᱚᱸ ᱛᱚᱦᱚᱨ ᱱᱤᱛ ᱫᱷᱟᱹᱵᱤᱡ ᱟᱹᱞᱤᱧ ᱫᱚ ᱵᱟᱹᱞᱤᱧ ᱵᱟᱲᱟᱭ ᱟᱠᱟᱫᱼᱟ᱾ ᱛᱟᱨ ᱢᱟᱱᱮ ᱛᱚ ᱟᱵᱚ ᱢᱟᱱᱮ ᱡᱟᱦᱟᱸ ᱛᱤᱨᱮ ᱡᱟᱦᱟᱱᱟᱜ ᱥᱚᱢᱚᱥᱥᱟ ᱦᱩᱭᱱᱟ, ᱚᱱᱟ ᱥᱚᱢᱚᱥᱥᱟ ᱞᱟᱹᱜᱤᱫ ᱵᱚ ᱟᱱᱫᱳᱞᱚᱱᱟ᱾ ᱟᱱᱫᱳᱞᱚᱱᱟ, ᱢᱟᱱᱮ ᱡᱩᱫᱤ ᱦᱚᱭᱛᱳ ᱵᱚᱨᱥᱚ ᱨᱮ ᱯᱟᱸᱪᱴᱤ ᱥᱚᱢᱚᱥᱥᱟ ᱦᱚᱸ ᱦᱩᱭᱩᱜᱼᱟ, ᱪᱮ 10ᱴᱤ ᱥᱚᱢᱚᱥᱥᱟ ᱦᱚᱸ ᱦᱩᱭᱩᱜᱼᱟ, ᱪᱮ 15 ᱜᱚᱴᱮᱡ ᱥᱚᱢᱚᱥᱥᱟ ᱦᱚᱸ ᱦᱩᱭᱩᱜᱼᱟ, ᱮᱱᱠᱷᱟᱱ ᱟᱵᱚ 15 ᱫᱷᱟᱣ ᱵᱚ ᱟᱱᱫᱳᱞᱚᱱ ᱫᱚᱨᱠᱟᱨ ᱠᱟᱱᱟ᱾ ᱵᱟᱥ᱾ ᱛᱚ ᱟᱨ ᱱᱚᱣᱟ ᱱᱤᱛᱚᱜ ᱡᱟᱦᱟᱸ ᱫᱤᱞᱞᱤ ᱨᱮ ᱠᱨᱤᱥᱚᱠ ᱟᱱᱫᱳᱞᱚᱱ ᱪᱟᱹᱞᱩ ᱟᱠᱟᱱᱟ, ᱱᱚᱣᱟ ᱠᱨᱤᱥᱚᱠ ᱟᱱᱫᱳᱞᱚᱱ ᱨᱮ ᱱᱚᱜᱼᱚᱭ ᱞᱟᱞ ᱠᱤᱞᱟ ᱨᱮ ᱥᱮᱱ ᱠᱟᱛᱮ ᱥᱤᱠᱷᱟᱜ ᱡᱷᱟᱱᱰᱟ ᱠᱚ ᱞᱟᱜᱟᱣ ᱠᱮᱜᱼᱟ᱾ ᱩᱱᱠᱩ ᱠᱚ ᱢᱮᱱᱮᱫᱼᱟ ᱫᱚ ᱱᱩᱠᱩ ᱫᱚ ᱵᱤᱡᱮᱯᱤ ᱵᱟᱞᱟ ᱦᱚᱲ ᱜᱮ ᱥᱮᱱ ᱠᱟᱛᱮ ᱡᱷᱟᱱᱰᱟ ᱠᱚ ᱞᱟᱜᱟᱣ ᱠᱟᱜᱼᱟ᱾ ᱚᱱᱟ ᱯᱚᱨᱮ ᱜᱟᱡᱤᱭᱟᱵᱟᱫᱽ ᱠᱷᱚᱱ ᱟᱹᱰᱤᱜᱟᱱ ᱠᱨᱤᱥᱚᱠ ᱠᱚ ᱨᱩᱣᱟᱹᱲ ᱮᱱᱟ ᱚᱱᱟ ᱦᱤᱝᱥᱟ ᱫᱟᱭ ᱠᱟᱛᱮ᱾ ᱚᱱᱟ ᱯᱚᱨᱮ ᱴᱤᱠᱨᱤ ᱵᱚᱰᱚᱨ ᱟᱨ ᱥᱤᱝᱜᱷᱩ ᱵᱚᱰᱚᱨ ᱨᱮ ᱛᱤᱱᱟᱹᱜ ᱜᱟᱱ ᱵᱤᱡᱮᱯᱤ ᱥᱚᱢᱚᱨᱛᱷᱚᱠ ᱥᱮᱱ ᱠᱟᱛᱮ ᱟᱠᱚ ᱪᱮᱛᱟᱱ ᱨᱮ ᱯᱚᱛᱷᱨᱟᱣ ᱠᱮᱜᱼᱟ ᱠᱚ, ᱢᱟᱱᱮ ᱫᱷᱤᱨᱤ ᱠᱚ ᱪᱟᱯᱟᱫ ᱠᱮᱫ ᱠᱚᱣᱟ, ᱫᱷᱤᱨᱤ ᱠᱚᱛᱮ ᱠᱚ ᱪᱟᱯᱟᱫ ᱠᱮᱫ ᱠᱚᱣᱟ, ᱢᱟᱯᱟᱜ ᱦᱚᱸ ᱦᱩᱭᱱᱟ᱾ ᱛᱚ ᱱᱚᱣᱟ ᱡᱚ ᱟᱱᱫᱳᱞᱚᱱ ᱪᱟᱹᱞᱩ ᱠᱟᱱᱟ, ᱠᱨᱤᱥᱚᱠ ᱟᱱᱫᱳᱞᱚᱱ, ᱛᱚ ᱱᱚᱣᱟ ᱟᱱᱫᱳᱞᱚᱱ ᱤᱫᱤ ᱠᱟᱛᱮ ᱟᱹᱵᱤᱱ ᱪᱮᱫ ᱵᱤᱪᱟᱨ ᱛᱟᱦᱮᱱ ᱠᱟᱱᱟ? ᱱᱩᱠᱩ ᱠᱨᱤᱥᱚᱠ ᱡᱟᱦᱟᱸ ᱠᱚ ᱟᱱᱫᱳᱞᱚᱱ, ᱟᱹᱞᱤᱧ ᱢᱟᱲᱟᱝ ᱛᱮ 100% ᱞᱤᱧ ᱥᱟᱯᱳᱨᱴ ᱠᱚᱣᱟ᱾ ᱠᱟᱨᱚᱱ ᱡᱟᱦᱟᱸᱭ ᱨᱮᱸᱜᱮᱡᱼᱟ ᱩᱱᱤ ᱜᱮ ᱨᱟᱜᱟᱭ, ᱵᱟᱭ ᱮᱢᱟᱭ ᱠᱷᱟᱱ ᱫᱚ ᱯᱷᱟᱸᱫᱟ ᱦᱟᱛᱮ ᱦᱚᱸᱭ ᱨᱟᱜᱟ, ᱟᱨᱦᱚᱸ ᱵᱟᱭ ᱮᱢᱟᱭ ᱠᱷᱟᱱ ᱫᱚ ᱚᱱᱟ ᱡᱟᱦᱟᱸ ᱯᱟᱨᱠᱚᱢ ᱨᱮ ᱩᱱᱤ ᱜᱤᱫᱽᱨᱟᱹ ᱛᱚᱣᱟ ᱞᱟᱹᱜᱤᱫ ᱮ ᱨᱟᱨᱟᱜ ᱠᱟᱱᱟ, ᱫᱚᱨᱠᱟᱨ ᱯᱟᱲᱟᱜ ᱠᱟᱱᱟ ᱜᱩᱲᱫᱟᱹ ᱜᱩᱲᱫᱤ ᱛᱮ ᱨᱟᱜᱟᱭ, ᱯᱟᱨᱠᱚᱢ ᱠᱷᱚᱱ ᱦᱚᱸ ᱜᱩᱲᱫᱟᱹᱣ ᱧᱩᱨᱩᱜᱼᱟ᱾ ᱚᱱᱟ ᱢᱮᱱᱛᱮ ᱪᱟᱞᱟᱣ ᱠᱟᱛᱮ ᱟᱢ ᱯᱟᱨᱟᱲ ᱯᱟᱨᱟᱲ ᱮᱢ ᱫᱟᱞᱮᱭᱟ? ᱛᱚ ᱱᱩᱠᱩ ᱠᱨᱤᱥᱚᱠ ᱟᱱᱫᱳᱞᱚᱱ ᱠᱚ ᱥᱟᱶᱛᱮ ᱟᱵᱚ ᱦᱚᱸᱵᱚᱱ ᱪᱟᱹᱥᱤ ᱠᱟᱱ ᱜᱮᱭᱟ, ᱟᱵᱚ ᱦᱚᱸ ᱡᱤᱣᱤ ᱛᱟᱵᱚ ᱨᱟᱜᱮᱜᱼᱟ, ᱟᱵᱚᱣᱟᱜ ᱪᱟᱥ ᱫᱷᱚᱱ ᱪᱮᱫ ᱞᱮᱠᱟᱨᱮ ᱱᱟᱯᱟᱭᱚᱜᱼᱟ, ᱪᱟᱥ ᱠᱨᱤᱥᱤ ᱪᱮᱫ ᱞᱮᱠᱟᱨᱮ ᱱᱟᱯᱟᱭᱚᱜᱼᱟ, ᱡᱟᱦᱟᱸ ᱟᱵᱚ ᱪᱟᱹᱥᱤ ᱟᱹᱭᱤᱱ ᱟᱵᱚ ᱵᱤᱨᱳᱫᱷ ᱛᱮ ᱦᱤᱡᱩᱜ ᱠᱟᱱᱟ, ᱟᱹᱞᱤᱧ ᱦᱚᱸ ᱟᱠᱚᱣᱟᱜ ᱥᱚᱢᱚᱨᱛᱷᱚᱱ ᱨᱮ ᱢᱮᱱᱟᱜ ᱟᱠᱟᱫ ᱞᱤᱧᱟ᱾ ᱤᱠᱷᱟᱹᱱ ᱱᱤᱛ ᱥᱩᱢᱩᱝ ᱫᱚ ᱪᱮᱫᱟᱜ? ᱥᱮᱫᱟᱭ ᱠᱷᱚᱱ ᱠᱷᱚᱨᱥᱚᱣᱟ ᱜᱩᱞᱤᱠᱟᱱᱰ ᱦᱩᱭᱮᱱ, ᱜᱩᱸᱫᱩᱨᱤᱭᱟᱹ ᱜᱩᱞᱤᱠᱟᱱᱰ ᱦᱩᱭᱮᱱ, ᱱᱚᱣᱟ ᱠᱚᱨᱮ ᱠᱷᱚᱱᱟᱜ ᱧᱮᱞ ᱢᱮ, ᱡᱟᱦᱟᱸ ᱡᱚᱦᱚᱜ ᱟᱨ ᱵᱟᱠᱷᱟᱱ ᱱᱚᱣᱟ ᱨᱟᱭᱨᱚᱝᱯᱩᱨ ᱨᱮ ᱛᱟᱦᱮᱸ ᱠᱟᱱᱟ ᱟᱡᱥᱩ ᱢᱤᱴᱤᱝ ᱥᱮᱫᱟᱭ ᱥᱩᱨᱡᱚ ᱥᱤᱝ ᱢᱮᱥᱨᱟ ᱜᱚᱢᱠᱮ ᱛᱟᱹᱠᱤᱱ ᱟᱹᱭᱩᱨ ᱛᱮ, ᱡᱟᱦᱟᱸ ᱡᱚᱦᱚᱜ ᱜᱮ ᱡᱟᱦᱟᱸᱭ ᱫᱚᱞ ᱵᱟᱠᱷᱟᱱ ᱠᱚᱢᱤᱴᱤ ᱵᱟᱠᱷᱟᱱ ᱡᱟᱹᱛᱤ ᱟᱡᱟᱜ ᱫᱟᱹᱵᱤ ᱦᱟᱹᱥᱤᱞ ᱞᱟᱹᱜᱤᱫ ᱮ ᱨᱟᱸᱜᱟᱣᱟ, ᱚᱱᱮ ᱩᱱ ᱡᱚᱦᱚᱜ ᱫᱚ ᱥᱚᱨᱠᱟᱨᱮ ᱨᱤᱠᱟᱹᱭᱟ ᱪᱮᱫ ᱞᱮᱠᱟ ᱱᱩᱠᱩ ᱤᱧ ᱵᱨᱮᱠ ᱠᱚᱣᱟ ᱟᱨᱤᱧ ᱱᱚᱨᱢᱟᱞ ᱠᱚᱣᱟ ᱟᱨᱤᱧ ᱱᱚᱨᱚᱢ ᱠᱚᱣᱟ᱾ ᱛᱟᱨ ᱢᱟᱱᱮ ᱛᱚ ᱱᱤᱛᱚᱜ ᱢᱟᱱᱮ ᱱᱚᱣᱟ ᱠᱨᱤᱥᱚᱠ ᱟᱱᱫᱳᱞᱚᱱ ᱨᱮᱱᱟᱜ ᱵᱷᱚᱵᱤᱥᱥᱚᱛ ᱪᱮᱫ ᱞᱮᱠᱟ ᱵᱤᱱ ᱧᱮᱞ ᱧᱟᱢᱮᱫᱼᱟ? ᱵᱷᱚᱵᱤᱥᱥᱚᱛ ᱱᱚᱣᱟ ᱞᱤᱧ ᱧᱮᱞ ᱧᱟᱢᱮᱫᱼᱟ, ᱠᱨᱤᱥᱚᱠ ᱫᱚ ᱟᱠᱚᱣᱟᱜ ᱪᱷᱩᱴᱟᱹᱣ ᱫᱚᱠᱚ ᱛᱟᱦᱮᱱ ᱜᱮᱭᱟ, ᱩᱱᱠᱩᱣᱟᱜ ᱪᱷᱩᱴᱟᱹᱣ ᱫᱚ ᱛᱤᱥ ᱦᱚᱸ ᱵᱟᱭ ᱵᱨᱮᱠᱚᱜᱼᱟ᱾ ᱤᱠᱷᱟᱹᱱ ᱥᱚᱨᱠᱟᱨ ᱰᱟᱭᱨᱮᱠᱴ ᱢᱟ ᱵᱟᱝ, ᱟᱹᱰᱤ ᱪᱮᱦᱨᱟ ᱤᱱᱰᱟᱭᱨᱮᱠᱴ ᱛᱮ ᱱᱩᱠᱩ ᱱᱚᱨᱚᱢ ᱠᱚᱣᱟ, ᱚᱱᱠᱟ ᱞᱤᱧ ᱨᱤᱠᱟᱹᱭᱟ᱾ ᱪᱮᱫᱟᱜ ᱪᱮ ᱡᱟᱦᱟᱸ ᱱᱚᱣᱟ ᱜᱚᱱᱰᱚᱜᱳᱞ ᱥᱨᱤᱥᱴᱤᱜ ᱠᱟᱱᱟ, ᱫᱟᱭᱤ ᱫᱚ ᱥᱚᱨᱠᱟᱨ ᱜᱮ, ᱫᱟᱭᱤ ᱫᱚ ᱥᱚᱨᱠᱟᱨ ᱜᱮ᱾ ᱛᱤᱱᱟᱹᱜ ᱜᱟᱱ ᱪᱚᱝ ᱚᱱᱠᱟᱱ ᱠᱚ ᱢᱮᱱᱟᱜ ᱟᱠᱟᱫ ᱠᱚᱣᱟ, ᱟᱠᱚ ᱧᱩᱛᱩᱢ ᱛᱮ ᱩᱱᱠᱩ ᱵᱟᱹᱲᱤᱡ ᱠᱚᱠᱚ, ᱢᱟᱱᱮ ᱮᱴᱟᱜ ᱠᱚᱠᱚ ᱠᱟᱹᱢᱤ ᱠᱟᱱᱟ, ᱛᱟᱠᱤ ᱠᱨᱤᱥᱚᱠ ᱠᱚ ᱜᱚᱭᱟᱜᱚᱜ ᱢᱟ, ᱱᱩᱠᱩ ᱠᱚ ᱫᱚᱥ ᱠᱚᱢᱟ᱾ ᱚᱱᱠᱟᱱ ᱢᱤᱰᱤᱭᱟ ᱦᱚᱸ ᱢᱮᱱᱟᱜ ᱟᱠᱟᱫ ᱠᱚᱣᱟ, ᱩᱱᱠᱩᱣᱟᱜ ᱚᱨᱤᱡᱤᱱᱟᱞᱤᱴᱤ ᱥᱟᱹᱨᱤᱭᱟᱹᱛ ᱛᱮᱫ ᱫᱚ ᱵᱟᱠᱚ ᱫᱮᱠᱷᱟᱣᱮᱫᱼᱟ, ᱵᱟᱹᱲᱤᱡᱟᱜ ᱠᱚ ᱫᱮᱠᱷᱟᱣᱮᱫᱼᱟ᱾ ᱦᱚᱸ, ᱡᱟᱦᱟᱸᱭ ᱱᱤᱛᱚᱜ ᱜᱚᱫᱤ ᱢᱤᱰᱤᱭᱟ ᱢᱮᱱᱛᱮ ᱠᱚ ᱢᱮᱛᱟᱭ ᱠᱟᱱᱟ᱾ ᱵᱟᱥ, ᱜᱚᱫᱤ ᱢᱤᱰᱤᱭᱟ ᱢᱮᱱᱟᱜ ᱠᱚᱣᱟ᱾ ᱩᱱᱠᱩ ᱡᱮ ᱵᱟᱝ, ᱢᱟᱱᱮ ᱩᱱᱠᱩ ᱫᱚ ᱠᱤᱨᱤᱧ ᱥᱤᱫ ᱪᱟᱵᱟ ᱩᱛᱟᱹᱨ ᱟᱠᱟᱱᱟ ᱠᱚ᱾ ᱟᱨ ᱱᱤᱛᱚᱜ ᱱᱚᱝᱠᱟ ᱥᱚᱨᱠᱟᱨᱮ ᱪᱟᱹᱞᱩᱭᱮᱫᱼᱟ, ᱢᱟᱱᱮ ᱥᱚᱝᱵᱤᱫᱷᱟᱱ ᱨᱮᱱᱟᱜ ᱨᱩᱞ ᱪᱮᱫ ᱦᱚᱸ ᱵᱟᱭ ᱯᱟᱸᱡᱟᱭᱮᱫᱼᱟ, ᱚᱱᱟ ᱫᱚ ᱢᱤᱰᱤᱭᱟ ᱵᱟᱝ ᱠᱚ ᱧᱮᱞ ᱧᱟᱢᱮᱫ ᱠᱟᱱᱟ᱾ ᱚᱱᱟ ᱫᱚ ᱢᱤᱰᱤᱭᱟ ᱵᱟᱝ ᱠᱚ ᱧᱮᱞ ᱧᱟᱢᱮᱫ ᱠᱟᱱᱟ᱾ ᱡᱟᱦᱟᱸ ᱛᱤᱥ ᱥᱚᱝᱵᱤᱫᱷᱟᱱ ᱢᱮᱱᱟᱜᱼᱟ, ᱚᱱᱟ ᱨᱩᱞ ᱞᱮᱠᱟᱛᱮ ᱵᱟᱭ ᱠᱟᱹᱢᱤ ᱠᱟᱱᱟ, ᱩᱞᱴᱟᱹ ᱯᱟᱞᱴᱟᱭ ᱠᱟᱹᱢᱤ ᱠᱟᱱᱟ, ᱮᱴᱟᱜᱟᱜ ᱠᱚᱭ ᱠᱟᱹᱢᱤ ᱠᱟᱱᱟ, ᱮᱱᱦᱚᱸ ᱩᱱᱤ ᱫᱚ ᱢᱤᱰᱤᱭᱟ ᱵᱟᱠᱚ ᱧᱮᱞᱮ ᱠᱟᱱᱟ᱾ ᱟᱹᱵᱤᱱ ᱥᱟᱨᱱᱟ ᱫᱷᱚᱨᱚᱢ ᱠᱳᱰ ᱧᱮᱞ ᱢᱮ, ᱜᱤᱫᱽᱨᱟᱹ ᱠᱚ ᱳᱰᱤᱥᱟ ᱨᱮ ᱥᱴᱟᱭᱯᱮᱱᱰ ᱧᱟᱢ ᱵᱟᱠᱷᱨᱟ ᱯᱷᱚᱨᱢ ᱠᱚ ᱯᱷᱤᱞᱟᱯ ᱮᱫ ᱡᱟᱦᱟᱸᱭ, ᱩᱱᱠᱩ ᱫᱚ ᱦᱤᱱᱫᱩ ᱞᱮᱱ ᱮᱱᱟᱝ ᱠᱚ ᱮᱢᱟ ᱠᱚ ᱠᱟᱱᱟ᱾ ᱦᱚᱸ, ᱱᱚᱣᱟ ᱧᱮᱞᱮᱫ ᱜᱮᱭᱟ᱾ ᱵᱟᱥ, ᱦᱤᱱᱫᱩ ᱞᱮᱱ ᱮᱱᱟᱝ ᱠᱚ ᱮᱢᱟ ᱠᱚ ᱠᱟᱱᱟ᱾ ᱮᱱᱠᱷᱟᱱ ᱥᱚᱝᱵᱤᱫᱷᱟᱱ ᱨᱮ ᱧᱮᱞ ᱢᱮ, ᱥᱚᱝᱵᱤᱫᱷᱟᱱ ᱨᱮ ᱚᱱᱟ ᱫᱚ ᱵᱟᱹᱱᱩᱜ ᱟᱹᱱᱤᱡ ᱡᱮ ᱵᱟᱝ ᱢᱚᱱᱚ ᱤᱪᱪᱷᱟ ᱵᱚᱫᱚᱞ ᱜᱚᱫᱟᱭ ᱢᱮᱱᱛᱮ ᱟᱨ ᱡᱚᱛᱚ ᱵᱟᱫᱽᱫᱷᱚᱛᱟ ᱢᱤᱫ ᱦᱚᱲᱮᱢ ᱦᱤᱱᱫᱩᱭᱮᱭᱟ ᱢᱮᱱᱛᱮ᱾ ᱥᱚᱝᱵᱤᱫᱷᱟᱱ ᱨᱮ ᱱᱚᱣᱟ ᱨᱩᱞ ᱫᱚ ᱵᱟᱹᱱᱩᱜ ᱟᱹᱱᱤᱡ᱾ ᱢᱮᱱᱠᱷᱟᱱ ᱱᱚᱣᱟ ᱞᱚᱴᱚᱢ ᱠᱟᱛᱮ ᱧᱮᱞ ᱢᱮ, ᱥᱚᱨᱠᱟᱨᱮ ᱠᱟᱹᱢᱤ ᱠᱟᱱᱟ, ᱟᱢ ᱦᱤᱱᱫᱩᱜ ᱢᱮ ᱟᱨ ᱵᱟᱝᱠᱷᱟᱱ ᱫᱚ ᱥᱴᱟᱭᱯᱮᱱᱰ ᱜᱮ ᱵᱟᱢ ᱧᱟᱢᱟ, ᱱᱚᱝᱠᱟᱭᱮᱫ ᱠᱚᱣᱟᱭ᱾ ᱮᱱᱠᱷᱟᱱ ᱥᱚᱨᱠᱟᱨ ᱢᱚᱦᱟ ᱪᱟᱞᱟᱠ ᱥᱚᱨᱠᱟᱨ ᱠᱟᱱᱟᱭ, ᱢᱟᱱᱮ ᱫᱤᱥᱩᱣᱟᱹ ᱵᱤᱨᱳᱫᱷᱤ ᱠᱟᱱᱟᱭ ᱱᱤᱛᱚᱜᱤᱡ ᱥᱚᱨᱠᱟᱨ ᱫᱚ᱾ ᱱᱚᱜᱼᱚᱭ ᱛᱤᱱᱟᱹᱜ ᱫᱤᱱ ᱢᱟᱲᱟᱝ ᱨᱮ ᱢᱤᱫᱴᱮᱱ ᱢᱤᱰᱤᱭᱟ ᱨᱮᱠᱚ ᱢᱮᱱᱮᱫ ᱛᱟᱦᱮᱸᱫ ᱫᱚ ᱟᱥᱮᱠᱟ ᱵᱷᱤᱛᱤᱨ ᱨᱮ ᱵᱟ ᱟᱥᱮᱠᱟ ᱵᱷᱤᱛᱤᱨ ᱨᱮ ᱢᱤᱫᱴᱮᱱ ᱟᱠᱚ ᱵᱷᱤᱛᱤᱨ ᱨᱮ ᱠᱚᱱᱮᱠᱥᱚᱱ ᱵᱟᱹᱱᱩᱜᱼᱟ᱾ ᱳᱰᱤᱥᱟ ᱟᱥᱮᱠᱟ, ᱳᱰᱤᱥᱟ ᱟᱥᱮᱠᱟ ᱟᱞᱟᱜᱽ, ᱵᱮᱝᱜᱚᱞ ᱟᱥᱮᱠᱟ, ᱵᱮᱝᱜᱚᱞ ᱟᱥᱮᱠᱟ ᱟᱞᱟᱜᱽ, ᱡᱷᱟᱲᱠᱷᱚᱸᱰ ᱟᱥᱮᱠᱟ, ᱡᱷᱟᱲᱠᱷᱚᱸᱰ ᱟᱥᱮᱠᱟ ᱟᱞᱟᱜᱽ᱾ ᱟᱨ ᱠᱷᱟᱥ ᱠᱚᱨᱮ ᱟᱵᱚ ᱳᱰᱤᱥᱟ ᱨᱮᱱ ᱟᱥᱮᱠᱟ ᱫᱚ ᱱᱚᱣᱟ ᱡᱚ ᱫᱟᱨᱤᱫᱨᱚ ᱚᱵᱚᱥᱛᱷᱟ ᱨᱮ ᱦᱚᱲ ᱢᱮᱱᱟᱜ ᱠᱚᱣᱟ, ᱱᱚᱣᱟ ᱫᱟᱨᱤᱫᱨᱚ ᱚᱵᱚᱥᱛᱷᱟ ᱠᱷᱚᱱ ᱚᱰᱚᱠ ᱞᱟᱹᱜᱤᱫ ᱟᱥᱮᱠᱟ ᱪᱮᱫ ᱛᱟᱭ ᱨᱳᱰ ᱢᱮᱯ ᱮ ᱵᱮᱱᱟᱣ ᱟᱠᱟᱫᱼᱟ? ᱫᱟᱨᱤᱫᱨᱚ ᱚᱵᱚᱥᱛᱷᱟ ᱫᱚ ᱟᱹᱯᱟᱹᱥᱩᱞᱚᱜ ᱢᱟ ᱟᱯᱟᱱ ᱟᱹᱯᱤᱱᱟᱜ ᱰᱟᱦᱟᱨ ᱠᱟᱱᱟ ᱟᱨ ᱟᱯᱟᱱ ᱟᱹᱯᱤᱱᱟᱜ ᱛᱚᱦᱚᱨ ᱛᱮᱢ ᱟᱹᱥᱩᱞᱚᱜᱼᱟ᱾ ᱨᱮᱸᱜᱮᱡ ᱛᱮᱛᱟᱝ ᱫᱚ ᱩᱱᱠᱩ ᱰᱷᱮᱨ ᱵᱚ ᱨᱮᱸᱜᱮᱡ ᱛᱮᱛᱟᱝᱚᱜ ᱠᱟᱱᱟ, ᱡᱟᱦᱟᱸᱭ ᱠᱚ ᱡᱟᱦᱟᱸᱭ ᱠᱚ ᱦᱩᱲᱩ ᱪᱟᱣᱞᱮ ᱨᱮᱜᱮ ᱡᱚᱛᱚᱣᱟᱜ ᱵᱚᱱ ᱟᱥᱟ ᱵᱷᱚᱨᱥᱟ ᱠᱟᱜ ᱠᱟᱱᱟ, ᱟᱨ ᱵᱟᱝᱠᱷᱟᱱ ᱡᱟᱦᱟᱸᱭ ᱠᱚ ᱧᱩ ᱦᱟᱺᱰᱤ ᱧᱩ ᱯᱟᱹᱣᱨᱟᱹ ᱨᱮᱜᱮ ᱵᱚᱱ ᱛᱟᱦᱮᱸ ᱠᱚᱜ ᱠᱟᱱᱟ, ᱱᱤᱡᱮᱨᱟᱜ ᱠᱟᱹᱢᱤ ᱵᱟᱝ ᱵᱚ ᱫᱤᱥᱟᱹᱭᱮᱫᱼᱟ, ᱚᱱᱠᱟᱱ ᱵᱚᱱ ᱨᱮᱸᱜᱮᱡ ᱚᱨᱮᱡᱚᱜ ᱠᱟᱱᱟ᱾ ᱟᱫᱚ ᱟᱥᱮᱠᱟ ᱫᱚ ᱱᱚᱣᱟ ᱜᱮ ᱢᱮᱱᱟᱭ᱾ ᱵᱟᱝ, ᱛᱟᱨᱟ ᱛᱟᱨᱟ ᱦᱚᱲᱟᱜ ᱢᱟ ᱚᱛ ᱦᱟᱥᱟ ᱦᱚᱸ ᱵᱟᱹᱱᱩᱜᱼᱟ, ᱯᱩᱨᱟᱹ ᱥᱚᱨᱵᱚᱦᱚᱨᱟ ᱜᱮᱭᱟ ᱠᱚ᱾ ᱛᱚ ᱩᱱᱠᱩ ᱢᱟ ᱚᱱᱠᱟ ᱧᱩ ᱢᱟᱛᱟᱲ ᱵᱩᱞ ᱢᱟ ᱵᱟᱵᱚ ᱢᱮᱱ ᱫᱟᱲᱮᱭᱟᱠᱚᱣᱟ᱾ ᱵᱟᱥ᱾ ᱩᱱᱠᱩ ᱟᱠᱚᱣᱟᱜ ᱚᱛ ᱦᱟᱥᱟ, ᱪᱟᱥ ᱞᱟᱹᱜᱤᱫ ᱚᱛ ᱦᱟᱥᱟ ᱦᱚᱸ ᱵᱟᱹᱱᱩᱜᱼᱟ, ᱟᱠᱚ ᱠᱟᱹᱢᱤ ᱞᱮᱠᱷᱟᱱ ᱠᱚ ᱡᱚᱢᱟ ᱠᱚ, ᱵᱟᱝᱠᱷᱟᱱ ᱵᱟᱝ᱾ ᱛᱚ ᱩᱱᱠᱩ ᱠᱚ ᱞᱟᱹᱜᱤᱫ ᱵᱟ ᱥᱟᱱᱟᱢ ᱦᱚᱲ ᱠᱚᱜᱮ ᱡᱚ ᱫᱟᱨᱤᱫᱽᱨᱚ ᱚᱵᱚᱥᱛᱷᱟ ᱨᱮ ᱢᱮᱱᱟᱜ ᱠᱚᱣᱟ, ᱱᱩᱠᱩ ᱫᱟᱨᱤᱫᱽᱨᱚ ᱚᱵᱚᱥᱛᱷᱟ ᱠᱷᱚᱱ ᱚᱠᱟ ᱞᱮᱠᱟᱭ ᱩᱫᱽᱫᱷᱟᱨ ᱠᱚᱣᱟ ᱢᱮᱱᱛᱮ ᱟᱡ ᱮ ᱩᱭᱦᱟᱹᱨᱮᱜᱼᱟ? ᱱᱩᱭ ᱫᱚ ᱱᱚᱣᱟ ᱜᱮ ᱩᱯᱚᱫᱮᱥ ᱮ ᱮᱢ ᱫᱟᱲᱮᱭᱟᱠᱚᱣᱟ᱾ ᱚᱱᱠᱟᱱ ᱥᱤᱥᱴᱮᱢ ᱢᱟ ᱟᱥᱮᱠᱟ ᱢᱟ ᱵᱟᱹᱱᱩᱜ ᱟᱹᱱᱤᱡ ᱡᱮ ᱵᱟᱝᱟ ᱟᱡ ᱡᱟᱦᱟᱸ ᱞᱮᱠᱟᱛᱮ ᱮᱢᱟ ᱠᱚᱛᱮ, ᱯᱩᱸᱡᱤ ᱯᱟᱹᱴᱤ ᱠᱚ ᱮᱢᱟ ᱠᱚᱛᱮ ᱩᱱᱠᱩ ᱠᱚ ᱟᱹᱥᱩᱞᱚᱜ ᱢᱟ, ᱚᱱᱟ ᱥᱤᱥᱴᱮᱢ ᱢᱟ ᱛᱟᱭ ᱵᱟᱹᱱᱩᱜ ᱟᱹᱱᱤᱡ᱾ ᱥᱚᱨᱠᱟᱨᱟᱜ ᱜᱮ ᱚᱱᱟ ᱢᱟ ᱦᱚᱸ, ᱥᱚᱨᱠᱟᱨ ᱴᱷᱮᱱ ᱟᱡ ᱡᱩᱫᱤ ᱨᱟᱜᱟᱭ, ᱵᱟᱠᱷᱟᱱ ᱟᱥᱟ, ᱚᱱᱟ ᱥᱚᱨᱠᱟᱨᱮ ᱜᱚᱲᱚᱣᱟᱭᱟ, ᱪᱮᱫ ᱞᱮᱠᱟᱨᱮ ᱩᱱᱤ ᱚᱸᱰᱮ ᱠᱷᱚᱱᱮ ᱚᱣᱟᱨᱚᱜᱼᱟ, ᱫᱩᱠ ᱠᱷᱚᱱᱮ, ᱫᱩᱠ ᱫᱟᱸᱫᱷᱮ ᱠᱷᱚᱱᱮ ᱚᱣᱟᱨᱚᱜᱼᱟ, ᱚᱱᱟᱭ ᱜᱚᱲᱚᱣᱟᱭᱟ᱾ ᱟᱨ ᱱᱚᱣᱟᱭ ᱨᱤᱠᱩᱭᱮᱥᱴ ᱮᱭᱟ ᱡᱮ ᱵᱟᱝᱟ ᱟᱡᱟᱜ ᱠᱟᱹᱢᱤ ᱦᱚᱨᱟ ᱨᱮ ᱟᱞᱚᱭ ᱱᱮᱜᱽᱞᱮᱠᱴ ᱢᱟ, ᱟᱞᱚᱭ ᱦᱮᱲᱟᱭ ᱢᱟ᱾ ᱵᱮᱯᱟᱨ ᱵᱟᱹᱱᱤᱡ ᱦᱩᱭᱮᱱ ᱟᱨ ᱪᱟᱥᱵᱟᱥ ᱡᱟᱦᱟᱱᱟᱜ ᱜᱮ ᱦᱩᱭᱮᱱ, ᱚᱱᱟ᱾ ᱟᱨ ᱡᱩᱫᱤ ᱥᱚᱨᱠᱟᱨ ᱴᱷᱮᱱ ᱩᱱᱤ ᱡᱩᱫᱤ ᱵᱟᱲᱟᱭ ᱧᱟᱢ ᱠᱮᱫᱟᱭ ᱟᱥᱮᱠᱟ ᱡᱮ ᱱᱩᱭ ᱱᱚᱝᱠᱟᱱ ᱦᱚᱲ ᱠᱟᱱᱟᱭ ᱢᱮᱱᱛᱮ, ᱮᱱᱠᱷᱟᱱ ᱥᱚᱨᱠᱟᱨ ᱴᱷᱮᱱ ᱠᱷᱚᱱ ᱩᱱᱤ ᱠᱚᱭᱟᱭ ᱞᱟᱹᱜᱤᱫ ᱦᱚᱸ ᱟᱥᱮᱠᱟᱭ ᱜᱚᱲᱚᱣᱟᱭᱟ᱾ ᱟᱨ ᱚᱱᱟ ᱠᱷᱚᱱᱟᱜ ᱵᱤᱥᱛᱤ ᱫᱚ ᱟᱨ ᱪᱮᱫ, ᱚᱱᱟ ᱠᱷᱚᱱᱟᱜ ᱵᱤᱥᱛᱤ ᱫᱚ ᱵᱟᱭ ᱫᱟᱲᱮᱭᱟᱜᱼᱟ᱾ ᱛᱚ ᱟᱨ ᱢᱤᱫᱴᱮᱱ ᱢᱟᱱᱮ ᱢᱩᱪᱟᱹᱫ ᱠᱩᱞᱤ, ᱛᱚ ᱱᱩᱭ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮᱱ ᱡᱟᱦᱟᱸᱭ ᱵᱟᱹᱨᱭᱟᱹᱲ ᱦᱮᱢᱵᱨᱚᱢ, ᱱᱩᱭ ᱡᱚ ᱟᱹᱵᱤᱱᱮ ᱢᱮᱛᱟᱵᱤᱱ ᱠᱟᱱᱟ ᱛᱩᱭᱩ ᱠᱟᱱᱟᱵᱤᱱ, ᱢᱟᱛᱟᱞ ᱠᱟᱱᱟᱵᱤᱱ, ᱛᱚ ᱯᱨᱚᱠᱨᱤᱛ ᱨᱮ ᱟᱹᱵᱤᱱ ᱛᱚ ᱢᱟᱛᱟᱞ ᱠᱟᱱᱟᱵᱤᱱ ᱪᱮ ᱛᱩᱭᱩ ᱠᱟᱱᱟᱵᱤᱱ ᱪᱮ ᱥᱟᱶᱛᱟ ᱥᱩᱥᱟᱹᱨᱤᱭᱟᱹ ᱢᱤᱫᱴᱮᱱ ᱟᱥᱮᱠᱟ ᱢᱤᱫᱴᱮᱱ ᱦᱚᱲ ᱠᱚ ᱵᱮᱥ ᱦᱚᱨ ᱰᱟᱦᱟᱨ ᱛᱮᱵᱤᱱ ᱤᱫᱤᱭᱮᱫ ᱠᱚᱣᱟ, ᱪᱮᱫ ᱵᱤᱱ ᱢᱮᱛᱟᱭᱟ ᱩᱱᱤ ᱵᱟᱹᱨᱭᱟᱹᱲ ᱦᱮᱢᱵᱨᱚᱢ? ᱢᱤᱫᱴᱟᱝ ᱠᱟᱛᱷᱟ ᱞᱤᱧ ᱢᱮᱱᱟ, ᱞᱟᱸᱫᱟ ᱥᱟᱱᱟ ᱠᱤᱫᱤᱧᱟ ᱟᱹᱵᱤᱱᱟᱜ ᱠᱩᱠᱞᱤ ᱟᱸᱡᱚᱢ ᱠᱟᱛᱮ᱾ ᱡᱟᱦᱟᱸᱭ ᱥᱚᱠᱛᱚᱭ ᱵᱩᱞ ᱠᱚᱜᱼᱟ, ᱩᱱᱤᱜᱮ ᱦᱚᱲ ᱵᱟᱭ ᱴᱷᱤᱠᱟᱹ ᱠᱚᱛᱮ ᱥᱮᱛᱟ ᱦᱚᱸ ᱱᱤᱡᱮᱨᱤᱡ ᱮᱨᱟ ᱞᱮᱠᱟᱭ ᱧᱮᱞᱮᱭᱟ᱾ ᱚᱱᱟ ᱪᱤᱠᱟᱹ ᱜᱮ ᱥᱚᱠᱛᱚ ᱵᱩᱞ ᱠᱚᱫᱚ ᱥᱮᱛᱟ ᱥᱟᱞᱟᱜ ᱦᱚᱸᱠᱚ ᱜᱤᱛᱤᱡ ᱠᱚᱜᱼᱟ, ᱯᱟᱞᱮ ᱵᱟᱡᱟᱨ ᱠᱚᱨᱮ ᱯᱮ ᱧᱮᱞ ᱟᱠᱟᱫ ᱠᱚᱣᱟ ᱠᱷᱟᱱ, ᱟᱹᱛᱩ ᱴᱚᱞᱟ ᱠᱚᱨᱮ ᱯᱮ ᱧᱮᱞ ᱟᱠᱟᱫ ᱠᱚᱣᱟ᱾ ᱦᱮᱸ᱾ ᱛᱟᱨ ᱢᱟᱱᱮ ᱟᱡ ᱜᱮ ᱢᱟᱛᱟᱞᱟᱭ ᱵᱷᱟᱹᱭ, ᱩᱱᱤ ᱤᱧ ᱵᱟᱭ ᱴᱷᱤᱠᱟᱹ ᱫᱟᱲᱮᱭᱟᱹᱧ ᱠᱟᱱᱟ᱾ ᱚᱱᱟ ᱪᱤᱠᱟᱹ ᱩᱱᱤ ᱢᱟᱛᱟᱞ ᱞᱮᱠᱟᱭ ᱧᱮᱞᱤᱧ ᱠᱟᱱᱟ ᱟᱨ ᱛᱩᱭᱩ ᱞᱮᱠᱟᱭ ᱧᱮᱞᱤᱧ ᱠᱟᱱᱟ᱾ ᱚᱱᱟ ᱫᱚ ᱚᱱᱟ ᱞᱮᱠᱟᱱ ᱠᱟᱛᱷᱟ᱾ ᱪᱮᱠᱟᱭᱟᱢ, ᱩᱱᱤᱭᱟᱜ ᱫᱤᱢᱟᱜᱽ ᱤᱱᱟᱹᱜ ᱜᱮᱛᱟᱭᱟ᱾ ᱩᱱᱤᱭᱟᱜ ᱵᱨᱮᱱ ᱤᱱᱟᱹᱜ ᱜᱮ ᱛᱟᱭᱟ, ᱯᱟᱲᱦᱟᱣ ᱦᱚᱸ ᱤᱱᱟᱹᱜ ᱜᱮ ᱫᱚ᱾ ᱟᱨ ᱩᱱᱤ ᱫᱚ ᱮᱴᱟᱜ ᱦᱚᱲᱟᱜ ᱠᱟᱛᱷᱟ ᱛᱮ ᱮᱱᱮᱡᱤᱡ ᱠᱟᱱᱟᱭ᱾ ᱱᱤᱡᱮᱨᱟᱜ ᱵᱩᱫᱷᱤ ᱵᱤᱪᱟᱹᱨ ᱠᱟᱛᱮ, ᱢᱟᱱᱮ, ᱟᱡ ᱩᱭᱦᱟᱹᱨ ᱵᱤᱪᱟᱹᱨ ᱦᱚᱸ ᱛᱟᱭ ᱵᱟᱹᱱᱩᱜ ᱟᱹᱱᱤᱡ, ᱪᱮ ᱟᱡᱟᱜ ᱵᱩᱫᱷᱤ ᱛᱮ ᱟᱡ ᱪᱟᱞᱟᱠᱤᱡ ᱮ ᱵᱟᱝ ᱠᱟᱱᱟ᱾ ᱟᱡᱟᱜ ᱵᱩᱫᱷᱤ ᱛᱮ ᱟᱡ ᱚᱠᱚᱭ ᱪᱮᱫ ᱮ ᱢᱮᱛᱟᱫᱮ, ᱟᱡ ᱫᱚ ᱚᱱᱟ ᱛᱮᱜᱮ, ᱦᱚᱸ, ᱱᱚᱣᱟ ᱜᱮ ᱥᱟᱹᱨᱤᱭᱟ᱾ ᱞᱮᱠᱤᱱ ᱟᱵᱚ ᱫᱚ ᱚᱱᱠᱟᱱ ᱠᱚᱫᱚ ᱵᱟᱝᱟ᱾ ᱥᱟᱱᱛᱟᱲ ᱛᱮᱞᱤᱧ ᱯᱤᱡᱤ ᱟᱠᱟᱫᱼᱟ, ᱫᱤᱠᱩ ᱛᱮᱦᱚᱸ ᱩᱱᱟᱹᱜ ᱜᱮᱞᱤᱧ ᱯᱟᱲᱦᱟᱣ ᱟᱠᱟᱱᱟ᱾ ᱟᱹᱞᱤᱧᱟᱜ ᱫᱚ ᱩᱭᱦᱟᱹᱨ ᱵᱤᱪᱟᱹᱨ ᱢᱮᱱᱟᱜᱼᱟ᱾ ᱚᱠᱚᱭ ᱪᱮᱫ ᱮ ᱢᱮᱱᱟ, ᱚᱠᱚᱭ ᱠᱟᱛᱷᱟ ᱵᱟᱹᱞᱤᱧ ᱪᱟᱞᱟᱜᱼᱟ᱾ ᱥᱟᱞᱠᱷᱟᱱ ᱪᱮᱫ ᱮ ᱢᱮᱱᱮᱜᱼᱟ, ᱪᱮ ᱥᱩᱨᱡᱚ ᱥᱤᱝ ᱵᱮᱥᱨᱟ ᱪᱮᱫ ᱮ ᱢᱮᱱᱮᱜᱼᱟ, ᱪᱮ ᱢᱳᱫᱤ ᱪᱮᱫ ᱮ ᱢᱮᱱᱮᱜᱼᱟ, ᱪᱮ ᱱᱚᱵᱤᱱ ᱪᱮᱫ ᱮ ᱢᱮᱱᱮᱜᱼᱟ, ᱡᱟᱦᱟᱸᱭ ᱜᱮ ᱡᱟᱦᱟᱱᱟᱜ ᱢᱮᱱ ᱠᱮᱫ, ᱟᱹᱞᱤᱧᱟᱜ ᱦᱚᱸ ᱫᱤᱢᱟᱜᱽ ᱢᱮᱱᱟᱜ ᱜᱮᱭᱟ᱾ ᱪᱟᱸᱫᱚ ᱵᱚᱸᱜᱟᱭ ᱮᱢ ᱟᱠᱟᱫ ᱞᱤᱧᱟ᱾ ᱜᱩᱨᱩ ᱜᱚᱢᱠᱮ ᱢᱮᱱ ᱠᱮᱫ ᱞᱟᱠᱪᱟᱨ ᱥᱮᱨᱮᱧ ᱨᱮ, ᱪᱟᱸᱫᱚ ᱵᱚᱸᱜᱟᱭ ᱛᱷᱩᱢᱟᱫ ᱵᱚᱱᱟ, ᱢᱟᱹᱱᱢᱤ ᱨᱮᱵᱚᱱ ᱡᱟᱱᱟᱢ ᱮᱱᱟ, ᱢᱟᱹᱱᱢᱤ ᱞᱮᱠᱟ ᱛᱟᱦᱮᱸ ᱵᱚᱱ ᱨᱤᱠᱟᱹᱭᱟ᱾ ᱟᱫᱚ ᱢᱟᱹᱱᱢᱤ ᱨᱮ ᱡᱟᱱᱟᱢ ᱠᱟᱛᱮ ᱟᱢ ᱫᱟᱹᱱᱢᱤ ᱞᱮᱠᱟᱢ ᱩᱭᱦᱟᱹᱨᱟ, ᱥᱮᱛᱟ ᱯᱩᱥᱤ ᱞᱮᱠᱟᱢ ᱩᱭᱦᱟᱹᱨᱟ ᱪᱮᱫ ᱞᱟᱹᱜᱤᱫ? ᱚᱱᱟ ᱪᱤᱠᱟᱹ ᱤᱧᱟᱹᱜ ᱱᱮᱦᱚᱨ ᱫᱚ ᱱᱚᱣᱟ ᱠᱟᱱᱟ, ᱡᱚᱲᱛᱤᱭᱟᱛᱮ ᱱᱮᱦᱚᱨ ᱠᱟᱛᱮ, ᱡᱚᱦᱟᱨ ᱠᱟᱛᱮ ᱩᱱᱠᱤᱱ ᱱᱚᱣᱟ ᱜᱮᱞᱤᱧ ᱢᱮᱛᱟ ᱠᱤᱱᱟ, ᱟᱹᱵᱤᱱᱟᱜ ᱜᱮ ᱢᱟᱹᱱᱢᱤ ᱞᱮᱠᱟ ᱛᱟᱦᱮᱱ ᱨᱤᱠᱟᱹᱭ ᱵᱤᱱ ᱟᱨ ᱢᱟᱹᱱᱢᱤ ᱞᱮᱠᱟ ᱛᱟᱦᱮᱱ ᱵᱤᱱ᱾ ᱟᱹᱵᱤᱱᱟᱜ ᱩᱭᱦᱟᱹᱨ ᱛᱮ ᱟᱹᱵᱤᱱ ᱛᱟᱦᱮᱸ ᱠᱟᱹᱢᱤ ᱵᱤᱱ, ᱡᱟᱦᱟᱱᱟᱜ ᱜᱮ ᱵᱩᱜᱤᱭᱟᱜ ᱵᱟᱹᱲᱤᱡᱟᱜ ᱟᱹᱵᱤᱱ ᱢᱚᱱᱮ ᱨᱮ ᱵᱤᱪᱟᱹᱨ ᱵᱤᱱ, ᱫᱮᱱ ᱮᱴᱟᱜ ᱦᱚᱲ ᱵᱤᱱ ᱢᱮᱛᱟ ᱠᱚᱣᱟ᱾ ᱛᱚ ᱟᱹᱰᱤ ᱟᱹᱰᱤ ᱥᱟᱨᱦᱟᱣ, ᱟᱹᱵᱤᱱ ᱡᱟᱦᱳ ᱟᱞᱮᱭᱟᱜ ᱪᱮᱱᱮᱞ ᱨᱮ ᱦᱮᱡ ᱠᱟᱛᱮ ᱟᱹᱰᱤ ᱜᱟᱱ ᱠᱟᱛᱷᱟ ᱵᱤᱱ ᱢᱮᱱ ᱠᱮᱜᱼᱟ, ᱟᱨ ᱟᱹᱰᱤ ᱟᱹᱰᱤ ᱥᱟᱨᱦᱟᱣ᱾ ᱛᱚ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱞᱚᱜᱚᱱ ᱛᱮ ᱞᱚᱜᱚᱱ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱫᱟᱵᱟᱣ ᱛᱟᱨᱟ ᱠᱟᱜ ᱯᱮ, ᱛᱟᱠᱤ ᱵᱷᱤᱰᱤᱭᱳ ᱞᱮ ᱟᱯᱞᱳᱰ ᱠᱮᱫ ᱠᱷᱟᱱ ᱡᱚᱛᱚ ᱠᱷᱚᱱ ᱢᱟᱲᱟᱝ ᱨᱮ ᱟᱯᱮ ᱯᱮ ᱧᱮᱞ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱹᱜᱩᱱ ᱡᱚᱦᱟᱨ᱾ ᱡᱚᱦᱟᱨ, ᱡᱚᱦᱟᱨ᱾